ᱟᱨ ᱥᱟᱹᱜᱩᱱ ᱫᱟᱨᱟᱢ ᱱᱚᱣᱟ ᱡᱟᱠᱟᱥ ᱵᱞᱚᱜ ᱨᱮ᱾ ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱜᱮ ᱵᱮᱥ ᱵᱟᱲᱟ ᱜᱮ ᱟᱨ ᱵᱮᱥ ᱨᱮᱜᱮ ᱛᱟᱦᱮᱸ ᱠᱚᱜ ᱛᱟᱵᱚᱱ ᱯᱮ᱾ ᱵᱟᱲᱟᱭ ᱜᱮᱭᱟ ᱯᱮ, ᱛᱮᱦᱮᱧ ᱦᱩᱭᱩᱜ ᱠᱟᱱᱟ ᱟᱵᱚ ᱜᱩᱨᱩ ᱢᱟᱹᱦᱤᱛ, ᱡᱟᱦᱟᱸ ᱜᱩᱨᱩ ᱠᱩᱱᱟᱹᱢᱤ ᱠᱟᱱᱟ ᱱᱟᱦᱟᱜ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱡᱟᱱᱟᱢ ᱢᱟᱦᱟ᱾ ᱡᱟᱦᱟᱸ ᱩᱱᱠᱤᱱᱟᱜ ᱜᱮ ᱛᱮᱦᱮᱧ ᱡᱟᱱᱟᱢ ᱢᱟᱦᱟ ᱟᱵᱚ ᱵᱷᱟᱭᱡᱟᱠ ᱨᱮ ᱢᱟᱱᱟᱣ ᱦᱩᱭᱩᱜ ᱠᱟᱱᱟ ᱟᱹᱰᱤ ᱡᱟᱠ ᱡᱚᱢᱚᱠ ᱛᱮ᱾ ᱟᱯᱮ ᱯᱮ ᱧᱮᱞ ᱫᱟᱲᱮᱭᱟᱜ ᱜᱮᱭᱟ ᱱᱟᱦᱟᱜ ᱪᱮᱫ ᱞᱮᱠᱟ ᱢᱟᱱᱟᱣ ᱦᱩᱭᱩᱜ ᱠᱟᱱᱟ, ᱪᱮᱫ ᱞᱮᱠᱟ ᱫᱚ ᱵᱟᱝ᱾ ᱮᱱᱛᱮ ᱨᱮᱦᱚᱸ ᱟᱵᱚ ᱱᱚᱣᱟ ᱵᱷᱟᱭᱡᱟᱠ ᱜᱩᱨᱩ ᱠᱩᱱᱟᱹᱢᱤ ᱦᱩᱭᱩᱜ ᱠᱟᱱᱟ, ᱚᱱᱟ ᱜᱩᱨᱩ ᱠᱩᱱᱟᱹᱢᱤ ᱨᱮᱜᱮ ᱛᱮᱦᱮᱧ ᱟᱵᱚ ᱡᱷᱟᱲᱠᱷᱚᱸᱰ ᱨᱮᱱ ᱟᱹᱰᱤ ᱱᱟᱢᱤ ᱫᱟᱢᱤ ᱜᱟᱹᱠᱷᱩᱲᱤᱭᱟᱹ ᱜᱚᱢᱠᱮ ᱠᱤᱱ ᱦᱮᱡ ᱟᱠᱟᱱᱟ ᱱᱟᱦᱟᱜ᱾ ᱡᱟᱦᱟᱸ ᱯᱮ ᱧᱮᱞ ᱫᱟᱲᱮᱭᱟᱠᱤᱱᱟ ᱱᱟᱦᱟᱜ, ᱟᱯᱮ ᱠᱚᱱᱴᱤᱱᱤᱭᱩ ᱧᱮᱞ ᱛᱟᱵᱚᱱ ᱯᱮ᱾ ᱚᱠᱚᱭ ᱜᱟᱹᱠᱷᱩᱲᱤᱭᱟᱹ ᱜᱚᱢᱠᱮ ᱠᱤᱱ ᱦᱮᱡ ᱟᱠᱟᱱᱟ, ᱟᱯᱮ ᱱᱚᱣᱟ ᱡᱷᱟᱠᱟᱥ ᱵᱞᱚᱜ ᱵᱷᱤᱰᱤᱭᱳ ᱢᱟᱫᱽᱫᱷᱚᱢ ᱛᱮᱜᱮᱧ ᱫᱮᱠᱷᱟᱣ ᱟᱯᱮᱭᱟ ᱱᱟᱦᱟᱜ, ᱟᱯᱮ ᱠᱚᱱᱴᱤᱱᱤᱭᱩ᱾ ᱟᱪᱪᱷᱟ, ᱴᱷᱤᱠ ᱜᱮᱭᱟ ᱛᱚᱵᱮ, ᱟᱯᱮ ᱱᱚᱝᱠᱟ ᱜᱮ ᱚᱠᱚᱭ ᱱᱟᱣᱟ ᱯᱮᱲᱟ ᱦᱚᱲ ᱢᱮᱱᱟᱜ ᱯᱮ, ᱡᱩᱫᱤ ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ, ᱱᱚᱝᱠᱟ ᱜᱮ ᱵᱮᱥ ᱵᱮᱥ ᱵᱷᱤᱰᱤᱭᱳ ᱧᱟᱢ ᱵᱟᱠᱷᱨᱟ ᱛᱮ᱾ ᱟᱨ ᱡᱩᱫᱤ ᱱᱚᱝᱠᱟ ᱯᱩᱭᱞᱩ ᱯᱨᱚᱛᱷᱚᱢ ᱨᱮ ᱵᱷᱤᱰᱤᱭᱳ ᱧᱮᱞ ᱥᱟᱱᱟᱭᱮᱫ ᱯᱮ, ᱛᱚᱵᱮ ᱠᱷᱟᱱ ᱟᱯᱮ ᱥᱟᱭᱤᱰ ᱨᱮ ᱵᱮᱞ ᱜᱷᱟᱱᱴᱤ ᱢᱮᱱᱟᱜᱼᱟ, ᱵᱟᱡᱟᱣ ᱧᱚᱜ ᱠᱟᱛᱮ ᱟᱯᱮ ᱯᱮ ᱧᱟᱢ ᱫᱟᱲᱮᱭᱟᱜᱼᱟ ᱱᱚᱝᱠᱟ ᱜᱮ᱾ ᱡᱟᱹᱥᱛᱤ ᱵᱟᱝ ᱢᱮᱱ ᱠᱟᱛᱮᱫ ᱢᱟ ᱛᱚᱵᱮ ᱛᱮᱦᱮᱧᱟᱜ ᱱᱚᱣᱟ ᱡᱷᱟᱠᱟᱥ ᱵᱞᱚᱜ ᱵᱚ ᱮᱛᱚᱦᱚᱵ᱾ ᱢᱟ ᱛᱚᱵᱮ ᱡᱚᱦᱟᱨ ᱜᱮ᱾ ᱵᱚᱭᱦᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱱᱚᱜᱼᱚᱭ ᱥᱟᱡᱟᱣ ᱥᱟᱯᱲᱟᱣ ᱢᱟ ᱟᱹᱰᱤ ᱜᱟᱱ ᱦᱩᱭ ᱟᱠᱟᱱ ᱜᱮᱭᱟ, ᱰᱮᱠᱳᱨᱮᱥᱚᱱ ᱠᱚᱦᱚᱸ ᱦᱩᱭ ᱟᱠᱟᱱ ᱜᱮᱭᱟ᱾ ᱱᱚᱜᱼᱚ ᱱᱚᱰᱮ ᱢᱤᱫᱴᱟᱝ ᱡᱟᱦᱟᱸ ᱱᱚᱜᱼᱚᱭ ᱟᱯᱮ ᱯᱮ ᱧᱮᱞ ᱧᱟᱢᱮᱫ ᱛᱟᱵᱚᱱᱟ, ᱱᱚᱜᱼᱚ ᱱᱚᱝᱠᱟ ᱠᱚᱜᱮ ᱟᱹᱰᱤ ᱡᱳᱨ᱾ ᱟᱫᱚ ᱡᱟᱦᱳ ᱱᱚᱜᱼᱚ ᱱᱚᱝᱠᱟ ᱰᱮᱠᱳᱨᱮᱥᱚᱱ ᱢᱟ ᱪᱟᱹᱞᱩ ᱟᱠᱟᱱ ᱜᱮᱭᱟ ᱟᱹᱰᱤ ᱫᱚᱢᱮ ᱱᱟᱦᱟᱜ᱾ ᱟᱵᱚ ᱯᱮ ᱧᱮᱞ ᱧᱟᱢᱮᱫ ᱛᱟᱵᱚᱱᱟ, ᱠᱟᱞᱟ ᱢᱮᱜᱷᱟ ᱚᱰᱤᱴᱳᱨᱤᱭᱟᱢ ᱠᱟᱱᱟ ᱱᱚᱣᱟ ᱫᱚ᱾ ᱟᱫᱚ ᱱᱚᱰᱮ ᱜᱮ ᱱᱤᱛᱚᱜ ᱵᱚᱞᱚ ᱠᱟᱛᱮ ᱱᱚᱰᱮ ᱜᱮ ᱱᱟᱦᱟᱜ ᱟᱵᱚ ᱯᱨᱳᱜᱨᱟᱢ ᱪᱟᱹᱞᱩ ᱟᱠᱟᱱᱟ, ᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ᱾ Welcome ᱡᱟᱦᱟᱸ ᱠᱚ ᱞᱮᱠᱟ ᱢᱮᱴ ᱠᱚᱨᱟ, welcome ᱡᱟᱦᱟᱸ ᱫᱚ welcome ᱥᱟᱹᱜᱩᱱ ᱫᱟᱨᱟᱢᱮᱫ ᱵᱚᱱᱟ ᱠᱚ, ᱱᱚᱜᱼᱚ ᱱᱚᱝᱠᱟ ᱵᱷᱤᱛᱤᱨ ᱥᱮᱱ ᱵᱚᱞᱚ ᱦᱤᱡᱩᱜ ᱦᱩᱭᱩᱜ ᱠᱟᱱᱟ ᱵᱷᱤᱛᱤᱨ ᱥᱮᱱ᱾ ᱟᱫᱚ ᱛᱚ ᱵᱚᱭᱦᱟ ᱯᱮ ᱧᱮᱞᱟ, ᱱᱚᱰᱮ ᱜᱮ ᱟᱵᱚ ᱱᱟᱦᱟᱜ ᱚᱠᱟ ᱜᱩᱨᱩ ᱠᱩᱱᱟᱹᱢᱤ ᱦᱩᱭᱩᱜ ᱠᱟᱱᱟ ᱵᱷᱟᱭᱡᱟᱠ ᱨᱮᱱᱟᱜ, ᱟᱫᱚ ᱚᱱᱟ ᱜᱮ ᱱᱚᱰᱮ ᱠᱚ ᱥᱟᱡᱽ ᱥᱟᱯᱲᱟᱣ ᱟᱠᱟᱫ ᱛᱟᱵᱚᱱᱟ ᱠᱤᱪᱷᱤ ᱜᱟᱱ ᱱᱚᱰᱮ ᱜᱚᱢᱠᱮ ᱠᱚ ᱵᱚᱱ ᱪᱟᱞᱟᱜ ᱠᱤᱱᱟ, ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱟᱪᱪᱷᱟ, ᱴᱷᱤᱠ ᱜᱮᱭᱟ᱾ ᱟᱵᱚ ᱡᱟᱹᱛᱤ, ᱫᱷᱚᱨᱚᱢ, ᱯᱟᱹᱨᱥᱤ ᱤᱫᱤ ᱠᱟᱛᱮ ᱟᱹᱠᱤᱱᱟᱜ ᱟᱹᱰᱤ ᱜᱟᱱ ᱠᱟᱹᱢᱤ, ᱟᱹᱰᱤ ᱜᱟᱱ, ᱟᱹᱰᱤ ᱡᱳᱨ ᱠᱤᱱ ᱪᱷᱩᱴᱟᱹᱣ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱱᱤᱛᱚᱜ ᱫᱚ ᱟᱵᱚᱭᱤᱡ ᱱᱮᱣᱛᱟ ᱯᱮᱲᱟ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱟᱹᱰᱤ ᱜᱟᱱ ᱟᱵᱚ ᱟᱭᱳ ᱠᱚ, ᱵᱩᱰᱷᱤ ᱠᱚ, ᱫᱟᱹᱭ ᱠᱚ, ᱫᱤᱫᱤ ᱠᱚ ᱟᱨ ᱫᱟᱫᱟ ᱠᱚ ᱡᱚᱛᱚ ᱜᱮ ᱢᱮᱱᱟᱜ ᱟᱠᱟᱫ ᱠᱚᱣᱟ ᱱᱚᱰᱮ ᱜᱮ ᱡᱚᱛᱚ ᱜᱮ᱾ ᱜᱚᱢᱠᱮ, ᱛᱮᱦᱮᱧ ᱟᱵᱚ ᱦᱚᱠ ᱟᱹᱰᱤ ᱨᱟᱹᱥᱠᱟᱹ ᱨᱮᱱᱟᱜ ᱠᱷᱚᱵᱚᱨ ᱛᱮᱦᱮᱧ ᱟᱵᱚ ᱱᱚᱣᱟ ᱵᱷᱟᱭᱡᱟᱠ ᱨᱮ ᱱᱚᱰᱮ ᱡᱚᱛᱚ ᱥᱟᱱᱛᱟᱲ ᱪᱮᱫ ᱞᱮᱠᱟ ᱪᱤᱨᱜᱟᱹᱞᱚᱜᱼᱟ ᱠᱚ, ᱚᱱᱟ ᱤᱫᱤ ᱠᱟᱛᱮ ᱠᱤᱱ ᱠᱟᱹᱢᱤ ᱠᱟᱱᱟ᱾ ᱟᱨ ᱟᱵᱚ ᱱᱚᱣᱟ ᱯᱚᱧᱪᱟᱭᱮᱛ ᱞᱮᱵᱮᱞ ᱨᱮ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱵᱚᱱᱟ, ᱟᱠᱚ ᱪᱮᱫ ᱞᱮᱠᱟ ᱟᱠᱚᱣᱟᱜ ᱡᱟᱭᱜᱟ ᱟᱠᱚ ᱠᱚ ᱧᱟᱢ ᱨᱩᱣᱟᱹᱲᱟ, ᱚᱱᱟ ᱤᱫᱤ ᱠᱟᱛᱮ ᱦᱚᱸ ᱟᱹᱰᱤ ᱠᱩᱨᱩᱢᱩᱴᱩ ᱠᱤᱱ ᱪᱷᱩᱴᱟᱹᱣ ᱠᱟᱱᱟ᱾ ᱟᱨ ᱱᱚᱣᱟ ᱥᱟᱶᱛᱟ ᱤᱫᱤ ᱠᱟᱛᱮ ᱚᱱᱠᱟ ᱜᱮ ᱟᱹᱰᱤ ᱜᱟᱱ ᱠᱩᱨᱩᱢᱩᱴᱩ ᱛᱟᱹᱠᱤᱱ ᱢᱮᱱᱟᱜ ᱛᱟᱹᱠᱤᱱᱟ᱾ ᱟᱹᱠᱤᱱ ᱟᱹᱰᱤ ᱜᱟᱱ ᱚᱱᱠᱟ ᱮᱣᱟᱨᱰ ᱠᱚ ᱥᱚᱱᱢᱟᱱ ᱠᱚᱠᱤᱱ ᱧᱟᱢ ᱟᱠᱟᱫᱼᱟ᱾ ᱥᱟᱶᱛᱟ ᱥᱩᱥᱟᱹᱨᱤᱭᱟᱹ ᱥᱚᱢᱟᱡᱽ ᱞᱮᱠᱟᱛᱮ ᱛᱷᱟᱨᱰ ᱰᱤᱵᱷᱤᱥᱚᱱ ᱡᱚᱱ ᱥᱟᱹᱞᱟᱹᱭ ᱦᱚᱸᱠᱤᱱ ᱧᱟᱢ ᱟᱠᱟᱫᱼᱟ᱾ ᱟᱹᱠᱤᱱ ᱫᱚ founder member and central coordinator of Tilka Ho Leader India Organization, ᱚᱱᱠᱟ ᱟᱨᱚ ᱟᱹᱰᱤ ᱜᱟᱱ ᱥᱤᱨᱯᱟᱹ ᱠᱚᱠᱤᱱ ᱧᱟᱢ ᱟᱠᱟᱫᱼᱟ᱾ ᱡᱟᱭᱦᱳᱠ, ᱠᱷᱟᱱ ᱜᱮ ᱡᱟᱦᱟᱸ ᱱᱚᱰᱮ ᱟᱵᱚ ᱵᱷᱟᱭᱡᱟᱠ ᱛᱮ ᱡᱟᱦᱟᱸ ᱜᱚᱢᱠᱮ ᱥᱩᱠᱩᱢᱟᱨ ᱜᱚᱢᱠᱮ ᱛᱟᱹᱠᱤᱱ ᱠᱤᱱ ᱦᱮᱡ ᱟᱠᱟᱱᱟ ᱱᱟᱦᱟᱜ᱾ ᱟᱫᱚ ᱩᱱᱠᱤᱱ ᱦᱮᱡ ᱵᱟᱲᱟ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱰᱮ᱾ ᱪᱮᱫᱟᱜ ᱢᱟᱱᱮ ᱟᱵᱚ ᱵᱷᱟᱭᱡᱟᱠ ᱨᱮ ᱡᱟᱦᱟᱸ ᱜᱮ ᱠᱷᱮᱨᱣᱟᱲ ᱢᱮᱱᱟᱜ ᱠᱚᱣᱟ, ᱚᱱᱟ ᱵᱤᱥᱚᱭ ᱛᱮ ᱟᱵᱚ ᱱᱚᱰᱮ ᱱᱟᱦᱟᱜ ᱢᱤᱫᱴᱟᱝ ᱯᱚᱱᱰᱤᱛ ᱨᱚᱜᱷᱩᱱᱟᱛᱷ ᱢᱩᱨᱢᱩᱣᱟᱜ ᱢᱟᱱᱮ ᱡᱚᱱᱚᱢ ᱢᱟᱹᱦᱤᱛ ᱟᱵᱚ ᱱᱚᱰᱮ ᱯᱟᱲᱟᱣ ᱦᱩᱭᱩᱜ ᱠᱟᱱᱟ ᱛᱮᱦᱮᱧ ᱱᱟᱦᱟᱜ ᱟᱵᱚ ᱱᱚᱣᱟ ᱵᱷᱟᱭᱡᱟᱠ ᱨᱮᱜᱮ᱾ ᱟᱫᱚ ᱚᱱᱟ ᱫᱤᱭᱮ ᱛᱮ ᱟᱵᱚ ᱡᱷᱟᱲᱠᱷᱚᱸᱰ ᱫᱤᱥᱚᱢ ᱠᱷᱚᱱ ᱟᱹᱰᱤ ᱱᱟᱢᱤ ᱫᱟᱢᱤ ᱢᱤᱫᱴᱟᱝ ᱟᱹᱰᱤ ᱜᱟᱹᱠᱷᱩᱲᱤᱭᱟᱹ ᱜᱚᱢᱠᱮ ᱠᱤᱱ ᱥᱮᱴᱮᱨ ᱟᱠᱟᱱᱟ ᱱᱚᱰᱮ᱾ ᱟᱫᱚ ᱚᱱᱟ ᱫᱤᱭᱮ ᱛᱮ ᱛᱟᱨᱯᱚᱨᱮ ᱱᱚᱰᱮ ᱠᱤᱪᱷᱩ ᱜᱟᱱ ᱪᱮᱫ ᱞᱮᱠᱟ ᱪᱮᱫ ᱠᱚ ᱠᱟᱹᱢᱤ ᱠᱚ ᱦᱚᱨᱟ ᱠᱚ, ᱪᱮᱫ ᱞᱮᱠᱟ ᱵᱚᱸᱜᱟ ᱵᱩᱨᱩ ᱠᱚ ᱦᱩᱭᱩᱜ ᱠᱟᱱᱟ ᱪᱮ ᱵᱟᱝ ᱦᱩᱭᱩᱜ ᱠᱟᱱᱟ, ᱚᱱᱟ ᱵᱤᱥᱚᱭ ᱛᱮ ᱠᱤᱪᱷᱩ ᱱᱚᱰᱮ ᱠᱤᱱ ᱟᱹᱠᱤᱱ ᱠᱤᱱ ᱥᱟᱶᱛᱟ ᱥᱩᱥᱟᱹᱨᱤᱭᱟᱹ ᱞᱮᱠᱟ ᱠᱤᱱ ᱠᱟᱹᱢᱤ ᱧᱚᱜᱮᱜᱼᱟ, ᱚᱱᱟ ᱫᱤᱭᱮ ᱛᱮᱠᱤᱱ ᱥᱮᱴᱮᱨ ᱟᱠᱟᱱᱟ ᱱᱚᱰᱮ ᱱᱟᱦᱟᱜ᱾ ᱟᱫᱚ ᱧᱮᱞ ᱫᱟᱲᱮᱭᱟᱜ ᱠᱟᱱᱟ, ᱠᱚᱱᱴᱤᱱᱤᱭᱩ ᱱᱚᱝᱠᱟ ᱜᱮ ᱧᱮᱞ ᱛᱟᱵᱚᱱ ᱯᱮ ᱱᱚᱣᱟ ᱛᱮᱦᱮᱧᱟᱜ ᱱᱚᱣᱟ ᱟᱵᱚ ᱜᱩᱨᱩ ᱢᱟᱹᱦᱤᱛ ᱨᱮ ᱪᱮᱫ ᱠᱚ ᱯᱨᱳᱜᱨᱟᱢ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱟᱨ ᱚᱠᱟ ᱠᱚᱨᱮ ᱪᱮᱫ ᱠᱚ ᱦᱩᱭᱩᱜ ᱠᱟᱱᱟ ᱱᱟᱦᱟᱜ ᱠᱷᱮᱞᱳᱰ ᱠᱚ, ᱚᱱᱟ ᱟᱯᱮ ᱯᱮ ᱴᱷᱤᱠ ᱩᱛᱟᱹᱨ ᱯᱮ ᱧᱮᱞ ᱫᱟᱲᱮᱭᱟᱜ ᱛᱟᱵᱚᱱᱟ ᱱᱚᱣᱟ ᱡᱷᱟᱠᱟᱥ ᱵᱞᱚᱜ ᱨᱮ᱾ ᱠᱚᱱᱴᱤᱱᱤᱭᱩ ᱱᱚᱝᱠᱟ ᱜᱮ ᱛᱟᱦᱮᱱ ᱛᱟᱵᱚᱱ ᱯᱮ᱾ ᱵᱚᱭᱦᱟ ᱯᱮ ᱧᱮᱞᱟ ᱡᱟᱦᱟᱸ ᱱᱤᱛᱚᱜ ᱟᱫᱚ ᱠᱤᱪᱷᱩ ᱜᱟᱱ ᱟᱵᱚ ᱫᱟᱹᱭ ᱠᱚ ᱟᱨ ᱢᱟᱹᱭ ᱠᱚ ᱢᱮᱱᱟᱜ ᱟᱠᱟᱫ ᱠᱚᱣᱟ, ᱩᱱᱠᱩ ᱜᱮ ᱱᱤᱛᱚᱜ ᱠᱚ ᱱᱮᱦᱚᱨ ᱥᱮᱨᱮᱧ ᱠᱚ ᱥᱮᱨᱮᱧ ᱡᱚᱜᱟ ᱱᱟᱦᱟᱜ ᱟᱵᱚ ᱢᱟᱹᱱ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱥᱮᱨᱮᱧ ᱱᱮᱦᱚᱨ ᱠᱚ, ᱟᱨ ᱚᱱᱟ ᱥᱟᱶᱛᱮ ᱪᱮᱫ ᱞᱮᱠᱟ ᱪᱮᱫ ᱠᱚᱠᱚ ᱟᱛᱟᱝ ᱫᱟᱨᱟᱢ ᱠᱚ ᱟᱵᱚᱱ ᱠᱟᱱᱟ ᱱᱟᱦᱟᱜ, ᱚᱱᱟ ᱠᱚᱜᱮ ᱟᱯᱮ ᱧᱮᱞ ᱥᱟᱸᱜᱮ ᱛᱟᱵᱚᱱ ᱯᱮ ᱱᱚᱣᱟ ᱡᱷᱟᱠᱟᱥ ᱵᱞᱚᱜ ᱨᱮ᱾ ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ ᱜᱮ ᱱᱟᱦᱟᱜ ᱫᱮᱠᱷᱟᱣ ᱟᱯᱮ ᱠᱟᱱᱟ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱡᱟᱣ ᱥᱮᱨᱮᱧ ᱢᱟ ᱟᱵᱚ ᱪᱟᱹᱞᱩᱭᱮᱱᱟ᱾ ᱟᱫᱚ ᱵᱚᱭᱦᱟ ᱠᱚᱯᱮ ᱟᱸᱡᱚᱢ ᱠᱮᱫ ᱫᱚ, ᱡᱟᱦᱳ ᱱᱤᱛᱚᱜ ᱟᱹᱰᱤ ᱜᱮ ᱪᱚᱨᱚᱠ, ᱢᱟᱱᱮ, ᱱᱚᱣᱟ ᱥᱮᱨᱮᱧ ᱠᱚ ᱥᱮᱨᱮᱧ ᱠᱮᱜᱼᱟ, ᱚᱱᱟ ᱥᱟᱶᱛᱮ, ᱢᱟᱱᱮ, ᱟᱹᱰᱤ ᱱᱟᱯᱟᱭ ᱜᱮ ᱵᱩᱡᱷᱟᱹᱣ ᱮᱱᱟ ᱱᱚᱜᱼᱚ ᱱᱚᱝᱠᱟ᱾ ᱟᱫᱚ ᱡᱟᱦᱳ ᱟᱹᱰᱤ ᱟᱹᱰᱤ ᱥᱟᱨᱦᱟᱣ ᱱᱩᱠᱩ ᱫᱟᱹᱭ ᱠᱚ, ᱢᱟᱹᱭ ᱠᱚ, ᱦᱤᱞᱤ ᱠᱚ, ᱢᱟᱱᱮ, ᱟᱹᱰᱤ ᱪᱚᱨᱚᱠ ᱠᱚ ᱥᱮᱨᱮᱧ ᱟᱸᱡᱚᱢᱟᱫ ᱵᱚᱱᱟ᱾ ᱡᱟᱦᱳ ᱩᱱᱠᱩ ᱱᱤᱛᱚᱜ ᱫᱚ ᱯᱟᱨᱥᱮᱛ ᱜᱚᱢᱠᱮ ᱛᱟᱹᱠᱤᱱ ᱞᱤᱧ ᱱᱮᱦᱚᱨ ᱠᱤᱱᱟ, ᱢᱟᱨᱟᱝ ᱯᱮᱲᱟ ᱚᱸᱰᱮ ᱠᱤᱱ ᱤᱫᱤ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱟᱵᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱯᱷᱳᱴᱳ ᱨᱮ ᱡᱟᱦᱳ ᱱᱤᱛᱚᱜ ᱱᱟᱦᱟᱜ ᱟᱵᱚ ᱥᱩᱠᱩᱢᱟᱨ ᱜᱚᱢᱠᱮ ᱛᱟᱹᱠᱤᱱ ᱵᱟᱦᱟ ᱢᱟᱞᱟ ᱠᱚ ᱟᱨ ᱫᱷᱩᱯ ᱫᱤᱯ ᱠᱚᱠᱤᱱ ᱡᱟᱞᱟᱣ ᱡᱚᱜᱮᱜᱼᱟ, ᱚᱱᱟ ᱯᱮ ᱧᱮᱞ ᱫᱟᱲᱮᱭᱟᱜ ᱠᱟᱱᱟ᱾ ᱵᱟᱦᱟ ᱫᱚ᱾ ᱥᱚᱴᱚᱨ ᱥᱯᱤᱰ ᱛᱤᱱᱟᱹᱜ ᱢᱮᱱᱟᱜᱼᱟ? ᱦᱮᱸ᱾ ᱟᱹᱵᱤᱱ ᱚᱸᱰᱮ ᱤᱭᱟᱹ ᱵᱤᱱ, ᱪᱮᱫ ᱯᱨᱚᱵᱞᱮᱢ? ᱦᱮᱞᱳ᱾ ᱱᱤᱛᱚᱜ ᱫᱚ ᱡᱚᱛᱚ ᱦᱚᱲ ᱞᱤᱧ ᱱᱮᱦᱚᱨ ᱵᱚᱱᱟ, ᱵᱚᱭᱦᱟ ᱯᱮ ᱱᱚᱰᱮ ᱦᱮᱡ ᱠᱟᱛᱮ ᱜᱩᱨᱩ ᱜᱚᱢᱠᱮ ᱛᱤᱠᱤᱱᱟᱜ ᱯᱟᱛᱟ ᱯᱚᱨᱟᱭ ᱨᱮ ᱵᱟᱦᱟ ᱵᱚᱱ ᱪᱟᱞᱟ᱾ ᱢᱟᱞᱟ ᱠᱚ ᱟᱨᱟᱣ ᱠᱮᱜᱼᱟ, ᱚᱱᱟ ᱥᱟᱶᱛᱮ ᱫᱷᱩᱯ ᱫᱷᱩᱯ ᱠᱚ ᱞᱟᱜᱟᱣ ᱠᱮᱜᱼᱟ᱾ ᱟᱨ ᱡᱷᱚᱛᱚᱣᱟᱜ ᱠᱟᱹᱢᱤ ᱠᱚ ᱪᱷᱤᱸᱰᱟᱹᱣ ᱵᱟᱲᱟ ᱠᱟᱛᱮ ᱡᱟᱦᱳ ᱢᱟᱹᱪᱤ ᱨᱮᱠᱚ ᱫᱩᱲᱩᱵ ᱟᱠᱟᱱ ᱛᱟᱵᱚᱱᱟ, ᱜᱟᱹᱠᱷᱩᱲᱤᱭᱟᱹ ᱜᱚᱢᱠᱮ ᱛᱟᱠᱚ ᱠᱚ ᱧᱮᱞ ᱧᱟᱢᱮᱫ ᱠᱚ ᱛᱟᱵᱚᱱᱟ ᱱᱚᱜᱼᱚ ᱱᱚᱝᱠᱟ ᱫᱚ᱾ ᱡᱟᱦᱳ ᱟᱹᱰᱤ ᱨᱟᱹᱥᱠᱟᱹ᱾ ᱟᱨ ᱚᱱᱟ ᱥᱟᱶᱛᱮ ᱡᱷᱚᱛᱚᱣᱟᱜ ᱠᱟᱹᱢᱤ ᱪᱷᱤᱸᱰᱟᱹᱣ ᱵᱟᱲᱟ ᱠᱟᱛᱮ ᱱᱤᱛᱚᱜ ᱟᱹᱞᱤᱧ ᱦᱚᱸ ᱱᱟᱥᱮᱱᱟᱜ ᱞᱤᱧ ᱱᱚᱰᱮ ᱞᱤᱧ ᱱᱮᱦᱚᱨ ᱵᱟᱲᱟ ᱡᱚᱜᱚᱜᱼᱟ᱾ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ᱾ ᱡᱟᱦᱟᱸ ᱟᱫᱚ ᱟᱵᱚᱨᱮᱱ ᱫᱟᱹᱭ ᱦᱚᱲ ᱠᱚ, ᱢᱟᱹᱭ ᱦᱚᱲ ᱠᱚ ᱡᱟᱦᱟᱸ ᱱᱚᱰᱮ ᱠᱚ ᱵᱟᱦᱟ ᱢᱩᱴᱷᱟᱹᱱ ᱨᱮ ᱡᱟᱦᱟᱸ ᱱᱤᱛᱚᱜ ᱠᱚ ᱱᱚᱰᱮ ᱠᱚ ᱵᱟᱦᱟ ᱠᱚᱠᱚ ᱪᱟᱞ ᱵᱟᱲᱟᱭᱮᱫ ᱠᱚ ᱧᱮᱞ ᱧᱟᱢᱮᱫ ᱛᱟᱵᱚᱱᱟ᱾ ᱟᱫᱚ ᱜᱟᱹᱠᱷᱩᱲᱤ ᱜᱚᱢᱠᱮ ᱛᱟᱠᱚ ᱱᱚᱣᱟ ᱯᱟᱦᱴᱟ ᱨᱮ ᱢᱮᱱᱟᱜ ᱠᱚ, ᱫᱩᱲᱩᱵ ᱟᱠᱟᱱ ᱜᱮᱭᱟ ᱠᱚ, ᱧᱮᱞ ᱧᱟᱢᱮᱫ ᱠᱚᱣᱟ ᱡᱚᱛᱚ ᱜᱮ᱾ ᱚᱱᱟ ᱥᱟᱶᱛᱮ ᱦᱚᱲ ᱠᱚᱦᱚᱸ ᱟᱹᱰᱤ ᱜᱟᱱ ᱜᱮ ᱢᱮᱱᱟᱜ ᱠᱟᱜ ᱠᱚᱣᱟ, ᱱᱚᱣᱟ ᱠᱚᱨᱮ ᱠᱚ ᱧᱮᱞ ᱧᱟᱢᱮᱫ ᱠᱟᱱᱟ, ᱚᱱᱠᱟ ᱜᱮ ᱟᱹᱰᱤ ᱜᱟᱱ ᱜᱮ ᱫᱩᱲᱩᱵ ᱵᱟᱲᱟ ᱦᱩᱭ ᱠᱟᱱᱟ ᱱᱚᱜᱼᱚ ᱱᱚᱝᱠᱟ᱾ ᱟᱪᱪᱷᱟ, ᱴᱷᱤᱠ ᱜᱮᱭᱟ, ᱟᱨ ᱠᱚᱱᱴᱤᱱᱤᱭᱩ ᱫᱮᱠᱷᱟᱣ ᱟᱯᱮ ᱠᱟᱱᱟ ᱪᱮᱫ ᱠᱚ ᱱᱟᱦᱟᱜ, ᱟᱯᱮ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ ᱱᱚᱣᱟ ᱵᱞᱚᱜ ᱨᱮ᱾ ᱢᱟ ᱛᱚᱵᱮ ᱟᱨᱦᱚᱸ ᱪᱮᱫ ᱠᱚᱧ ᱫᱮᱠᱷᱟᱣᱟ᱾ ᱱᱤᱛᱚᱜ ᱫᱚ ᱫᱚ ᱢᱮᱱᱟᱭᱟ ᱱᱚᱰᱮ᱾ ᱟᱵᱚ ᱢᱤᱫᱴᱮᱱ ᱡᱟᱦᱟᱸ ᱱᱚᱰᱮ ᱯᱟᱨᱥᱮᱛ ᱜᱚᱢᱠᱮ ᱛᱟᱹᱠᱤᱱ ᱞᱤᱧ ᱱᱮᱦᱚᱨ ᱠᱤᱱᱟ, ᱱᱚᱰᱮ ᱟᱹᱠᱤᱱ ᱱᱚᱰᱮ ᱦᱮᱡ ᱠᱟᱛᱮ ᱠᱟᱹᱢᱤ ᱠᱤᱱ ᱢᱟᱲᱟᱝ ᱤᱫᱤᱭᱟ᱾ ᱢᱩᱨᱢᱩ ᱜᱚᱢᱠᱮ ᱛᱟᱹᱠᱤᱱᱟᱜ ᱯᱷᱳᱴᱳ ᱨᱮ ᱱᱟᱦᱟᱜ ᱡᱟᱦᱟᱸ ᱱᱚᱝᱠᱟ ᱜᱮ ᱡᱚᱛᱚ ᱜᱮᱠᱚ ᱜᱚᱰ ᱡᱚᱦᱟᱨᱚᱜᱼᱟ, ᱚᱱᱟ ᱥᱟᱶᱛᱮ ᱡᱚᱛᱚ ᱜᱮᱠᱚ ᱱᱮᱦᱚᱨ ᱡᱚᱜᱚᱜ ᱠᱟᱱᱟ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱴᱷᱮᱱ᱾ ᱦᱮᱞᱳ, ᱱᱚᱣᱟ ᱨᱚᱲ ᱟᱸᱡᱚᱢ ᱨᱚᱝ ᱢᱚᱦᱚᱞ ᱨᱮ ᱥᱮᱴᱮᱨ ᱟᱠᱟᱱ ᱥᱤᱨᱟᱹ ᱯᱮᱲᱟ, ᱢᱟᱹᱱᱟᱱ ᱯᱮᱲᱟ, ᱱᱮᱣᱛᱟ ᱯᱮᱲᱟ ᱟᱨ ᱪᱟᱸᱫᱚ ᱵᱟᱨᱟᱵᱟᱹᱨᱤ ᱟᱭᱳ ᱵᱟᱵᱟ, ᱫᱟᱫᱟ ᱦᱤᱞᱤ, ᱫᱟᱹᱭ ᱛᱮᱧᱟᱝ ᱟᱨ ᱤᱯᱤᱞ ᱵᱟᱨᱟᱵᱟᱹᱨᱤ ᱦᱩᱰᱤᱧ ᱵᱚᱭᱦᱟ ᱢᱤᱥᱤ ᱠᱚ, ᱛᱮᱦᱮᱧ ᱟᱹᱰᱤ ᱜᱩᱱᱢᱟᱱ ᱯᱮᱲᱟ ᱠᱚ ᱦᱮᱡ ᱥᱮᱴᱮᱨ ᱟᱠᱟᱱᱟ᱾ ᱠᱟᱛᱷᱟ ᱨᱮ ᱢᱮᱱᱟᱜᱼᱟ, ᱜᱩᱱ ᱫᱚᱭ ᱪᱤᱱᱦᱟᱹᱣᱟ ᱜᱩᱱᱤᱭᱟᱹ, ᱥᱚᱱᱟᱭ ᱪᱤᱱᱦᱟᱹᱣᱟ ᱵᱟᱹᱱᱤᱭᱟᱹ᱾ ᱟᱨ ᱚᱱᱟᱛᱮ ᱥᱟᱭ ᱥᱟᱭ ᱜᱚᱰ ᱟᱨ ᱡᱚᱦᱟᱨᱤᱧ ᱪᱟᱞ ᱠᱮᱫ ᱥᱟᱶᱛᱮ ᱛᱮᱦᱮᱧᱟᱜ ᱠᱟᱹᱢᱤ ᱦᱚᱨᱟ ᱵᱚᱱ ᱞᱟᱦᱟ ᱤᱫᱤᱭᱟ᱾ ᱱᱤᱛᱚᱜᱟᱜ ᱠᱟᱹᱢᱤ ᱦᱚᱨᱟ ᱢᱟᱹᱱ ᱪᱟᱞ᱾ ᱟᱵᱚᱭᱤᱡ ᱥᱤᱨᱟᱹ ᱯᱮᱲᱟ ᱢᱟᱱ ᱥᱩᱠᱩᱢᱟᱨ ᱥᱚᱨᱮᱱ᱾ ᱟᱹᱰᱤ ᱟᱹᱰᱤ ᱥᱟᱨᱦᱟᱣ ᱢᱟᱱ ᱥᱩᱨᱮᱥ ᱢᱟᱨᱰᱤ ᱜᱚᱢᱠᱮ, ᱢᱟᱹᱱᱟᱱ ᱯᱮᱲᱟ ᱥᱟᱞᱛᱮ ᱢᱟᱹᱱ ᱮᱢ ᱪᱟᱞ ᱞᱟᱹᱜᱤᱫ᱾ ᱱᱤᱛᱚᱜ ᱫᱚᱧ ᱱᱮᱦᱚᱨ ᱠᱤᱱᱟ ᱢᱟᱹᱱ ᱵᱚᱱ ᱮᱢᱟ ᱠᱤᱱᱟ ᱢᱤᱫ ᱡᱩᱣᱟᱹᱱ ᱚᱱᱚᱞᱤᱭᱟᱹ ᱢᱟᱱ ᱯᱩᱱᱟ ᱦᱟᱸᱥᱫᱟ, ᱡᱟᱦᱟᱸᱭ ᱵᱤᱥᱟᱠᱷᱟᱯᱚᱴᱱᱟᱢ ᱨᱮ ᱛᱟᱦᱮᱸ ᱠᱟᱛᱮ ᱟᱡᱟᱜ ᱱᱚᱱᱚᱞ ᱠᱟᱜᱚᱡᱽ ᱨᱮ ᱠᱷᱚᱫᱟ ᱟᱠᱟᱫᱟᱭ ᱥᱟᱦᱤᱛᱛᱚ ᱮᱠᱟᱫᱮᱢᱤ ᱠᱷᱚᱱ ᱡᱩᱣᱟᱹᱱ ᱚᱱᱚᱞᱤᱭᱟᱹ ᱥᱤᱨᱯᱷᱟᱹ 2021 ᱦᱟᱢᱮᱴ ᱠᱟᱛᱮ ᱵᱷᱟᱭᱡᱟᱜᱽ ᱨᱮᱱᱟᱜ ᱧᱩᱛᱩᱢ ᱠᱤᱱ ᱫᱚᱦᱚ ᱟᱠᱟᱫ ᱤᱫᱤᱛᱮ ᱥᱟᱱᱟᱢ ᱵᱷᱟᱭᱡᱟᱜᱽ ᱥᱟᱱᱛᱟᱲ ᱥᱟᱶᱛᱟ ᱟᱨ ᱜᱩᱨᱩ ᱠᱩᱱᱟᱹᱢᱤ ᱠᱩᱢᱩᱴ ᱯᱟᱦᱴᱟ ᱠᱷᱚᱱ ᱥᱟᱨᱦᱟᱣ ᱱᱟ ᱞᱟᱹᱜᱤᱫ ᱱᱚᱰᱮᱞᱤᱧ ᱦᱚᱦᱚ ᱟᱹᱠᱤᱱᱟ᱾ ᱟᱹᱠᱤᱱ ᱛᱤ ᱛᱷᱟᱭᱚ ᱛᱮ ᱵᱚᱱ ᱥᱟᱨᱦᱟᱣ ᱠᱤᱱᱟ ᱢᱟᱱ ᱜᱚᱱᱟ ᱜᱚᱢᱠᱮ ᱛᱟᱹᱠᱤᱱ᱾ ᱱᱚᱰᱮ ᱠᱤᱱ ᱫᱩᱲᱩᱵᱼᱟ ᱥᱟᱢᱟᱝ ᱨᱮ᱾ ᱢᱟᱱ ᱠᱩᱱᱟᱹ ᱦᱟᱸᱥᱫᱟ ᱟᱹᱠᱤᱱ ᱫᱚ ᱟᱹᱠᱤᱱᱟᱜ ᱩᱯᱨᱩᱢ ᱵᱟᱨ ᱯᱮ ᱯᱚᱫ ᱞᱤᱧ ᱞᱟᱹᱭ ᱥᱚᱫᱚᱨᱟ᱾ ᱵᱟᱵᱟ ᱞᱟᱹᱠᱷᱤᱭᱟᱹ ᱦᱟᱸᱥᱫᱟ, ᱟᱭᱳ ᱜᱩᱨᱩᱵᱟᱨᱤ ᱦᱟᱸᱥᱫᱟ, ᱟᱹᱛᱩ ᱥᱚᱥᱚ, ᱯᱳᱥᱴ ᱚᱯᱷᱤᱥ ᱥᱚᱥᱚ, ᱵᱚᱦᱚᱲᱫᱟ ᱰᱤᱥᱴ, ᱢᱚᱭᱩᱨᱵᱷᱚᱸᱡᱽ, ᱳᱰᱤᱥᱟ᱾ ᱱᱤᱛᱚᱜ ᱫᱚ ᱥᱴᱤᱞ ᱯᱞᱟᱱᱴ ᱨᱩᱯᱱᱚᱜᱚᱨ᱾ ᱥᱟᱹᱜᱟᱹᱭ ᱜᱟᱱᱟᱲᱮ, ᱚᱱᱟ ᱫᱚ ᱜᱟᱢᱟᱢ ᱠᱟᱱᱟ᱾ ᱚᱱᱟ ᱫᱚ ᱯᱟᱵᱽᱞᱤᱥ 2021 ᱨᱮ ᱦᱩᱭ ᱟᱠᱟᱱᱟ᱾ ᱟᱨ ᱱᱤᱛᱚᱜ ᱟᱨᱦᱚᱸ ᱚᱞ ᱠᱤᱱ ᱪᱟᱹᱞᱩ ᱟᱠᱟᱫᱼᱟ, ᱦᱤᱡᱩᱜ ᱞᱟᱹᱜᱤᱫ ᱤᱧᱟᱹᱜ ᱦᱟᱨᱛᱟ, ᱥᱟᱱᱛᱟᱲᱤ ᱱᱚᱵᱷᱮᱞ ᱠᱟᱱᱟ ᱱᱚᱣᱟ ᱦᱚᱸ᱾ ᱟᱨ ᱟᱹᱠᱤᱱ ᱫᱚ ᱟᱨᱦᱚᱸ ᱱᱚᱝᱠᱟ ᱜᱮ ᱟᱣᱟᱨᱰ ᱦᱚᱸᱠᱤᱱ ᱧᱟᱢ ᱟᱠᱟᱫ ᱜᱮᱭᱟ᱾ ᱡᱩᱣᱟᱹᱱ ᱚᱱᱚᱞᱤᱭᱟᱹ ᱟᱣᱟᱨᱰ 2019 ᱨᱮ ᱟᱭᱥᱟ ᱳᱰᱤᱥᱟ ᱵᱨᱟᱧᱪ ᱠᱷᱚᱱ ᱦᱚᱸᱠᱤᱱ ᱧᱟᱢ ᱟᱠᱟᱫᱼᱟ᱾ ᱟᱨ ᱱᱤᱭᱟᱹ ᱦᱟᱹᱞᱤ ᱜᱮ 2021 ᱥᱟᱦᱤᱛᱛᱚ ᱮᱠᱟᱰᱮᱢᱤ ᱡᱩᱵᱚ ᱯᱩᱨᱚᱥᱠᱟᱨ ᱱᱤᱭᱩ ᱫᱤᱞᱞᱤ ᱯᱟᱦᱴᱟ ᱠᱷᱚᱱ ᱠᱤᱱ ᱧᱟᱢ ᱟᱠᱟᱫᱼᱟ᱾ ᱟᱨ ᱠᱚᱱᱵᱷᱟᱨᱴ ᱠᱮᱫ ᱠᱤᱱ 60 ᱯᱮᱡᱽ ᱞᱮᱠᱟ᱾ ᱟᱨ ᱚᱱᱟ ᱡᱟᱦᱟᱸ ᱠᱚᱱᱵᱷᱟᱨᱴ ᱞᱮᱱᱟ 60 ᱯᱮᱡᱽ ᱞᱮᱠᱟ, ᱛᱟᱨᱯᱚᱨᱮ ᱠᱤᱱ ᱢᱮᱱ ᱠᱮᱫᱼᱟ, "ᱮ ᱵᱟᱹᱵᱩ", ᱨᱟᱢᱪᱚᱸᱫᱽᱨᱚ ᱴᱩᱰᱩ ᱟᱹᱠᱤᱱ ᱱᱟᱦᱟᱜ ᱦᱟᱡᱵᱮᱱᱰ ᱛᱟᱹᱠᱤᱱ ᱠᱤᱱ ᱢᱮᱱ ᱠᱮᱫᱼᱟ, "ᱮ ᱵᱟᱹᱵᱩ, ᱟᱢ ᱢᱟ ᱪᱤᱠᱤ ᱵᱟᱢ ᱵᱟᱲᱟᱭᱟ, ᱟᱞᱮ ᱞᱮ ᱚᱞ ᱟᱢ ᱠᱟᱱᱟ, ᱪᱮᱫ ᱞᱮ ᱚᱞ ᱠᱟᱜᱼᱟ, ᱟᱢ ᱪᱮᱫ ᱞᱮᱠᱟᱢ ᱴᱷᱤᱠᱟᱹᱭᱟ?" ᱚᱱᱟ ᱦᱚᱸ ᱥᱟᱹᱨᱤ ᱠᱟᱛᱷᱟ ᱜᱮ᱾ ᱮᱱᱠᱷᱟᱱ ᱚᱱᱟ ᱮᱢᱟᱫᱤᱧᱟ ᱠᱚ, ᱵᱳᱭ ᱠᱚ ᱮᱢᱟᱫᱤᱧᱟ ᱟᱨ ᱚᱱᱟ ᱥᱟᱶᱛᱮ ᱯᱷᱚᱱᱴ ᱠᱚ ᱮᱢᱟᱫᱤᱧᱟ᱾ ᱚᱱᱟ ᱤᱫᱤ ᱠᱮᱜᱼᱟᱹᱧ ᱚᱲᱟᱜ ᱛᱮ, ᱟᱯᱮ ᱵᱟᱯᱮ ᱯᱟᱹᱛᱭᱟᱹᱜᱼᱟ ᱯᱟᱞᱮ ᱥᱚ, ᱮᱲᱮ ᱢᱮᱥᱟ ᱫᱚᱧ ᱢᱮᱱᱮᱜᱼᱟ, 4 ᱫᱤᱱ ᱨᱮ ᱚᱞᱪᱤᱠᱤ ᱴᱟᱭᱤᱯ ᱤᱧ ᱪᱮᱫ ᱞᱮᱱᱟ᱾ 4 ᱫᱤᱱ ᱨᱮ ᱚᱞᱪᱤᱠᱤ ᱴᱟᱭᱤᱯ ᱪᱮᱫ ᱠᱟᱛᱮ ᱚᱱᱟ ᱯᱚᱛᱚᱵ ᱡᱟᱦᱟᱸ ᱱᱚᱵᱮᱞ ᱛᱟᱦᱮᱸ ᱠᱟᱱᱟ, ᱚᱱᱟ ᱚᱞᱢᱳᱥᱴ 6 ᱢᱟᱱᱛᱷ ᱞᱮᱠᱟ ᱞᱟᱜᱟᱣ ᱮᱱᱟ, ᱚᱱᱟ ᱚᱞ ᱯᱩᱨᱟᱹᱣ ᱠᱮᱜᱼᱟᱹᱧ᱾ ᱚᱞ ᱯᱩᱨᱟᱹᱣ ᱯᱚᱨᱮ ᱱᱩᱠᱤᱱ ᱢᱟᱭᱱᱟ ᱴᱩᱰᱩ ᱛᱟᱹᱠᱤᱱ ᱜᱮᱠᱤᱱ ᱟᱨ ᱫᱚᱦᱲᱟ ᱠᱤᱱ ᱮᱰᱤᱴᱤᱝ ᱠᱮᱜᱼᱟ᱾ ᱮᱰᱤᱴᱤᱝ ᱯᱚᱨᱮ ᱪᱷᱟᱯᱟ ᱫᱷᱟᱹᱵᱤᱡ ᱠᱤᱱ ᱡᱟᱦᱟᱸ ᱠᱤᱱ ᱜᱚᱲᱚ ᱟᱹᱫᱤᱧᱟ᱾ ᱚᱱᱟ ᱯᱚᱨᱮᱛᱮ 2018 ᱨᱮ ᱯᱩᱭᱞᱩ ᱯᱚᱛᱚᱵ ᱛᱤᱧ, ᱡᱟᱦᱟᱱᱟᱜ ᱥᱟᱹᱜᱟᱹᱭ ᱜᱟᱱᱟᱰᱮ, ᱚᱱᱟ ᱤᱫᱤ ᱛᱮᱜᱮ ᱱᱚᱣᱟ ᱟᱣᱟᱨᱰ ᱡᱟᱦᱟᱸ ᱠᱤ ᱥᱟᱦᱤᱛᱛᱚ ᱮᱠᱟᱰᱮᱢᱤ 2020 ᱧᱟᱢ ᱟᱠᱟᱫᱟᱹᱧ, ᱚᱱᱟ ᱯᱚᱛᱚᱵ ᱨᱮᱜᱮ ᱧᱟᱢ ᱟᱠᱟᱫᱼᱟ᱾ ᱟᱨ ᱟᱹᱰᱤ ᱟᱭᱢᱟ ᱥᱟᱨᱦᱟᱣ, ᱢᱟᱭᱱᱟ ᱴᱩᱰᱩ ᱛᱟᱹᱠᱤᱱ ᱵᱟᱹᱠᱤᱱ ᱦᱮᱡ ᱟᱠᱟᱱᱟ ᱯᱟᱞᱮ ᱥᱚ᱾ ᱟᱨ ᱚᱱᱟ ᱥᱟᱶᱛᱮ ᱡᱟᱦᱟᱱᱟᱜ ᱡᱩᱨᱤ ᱢᱮᱢᱵᱟᱨ ᱠᱚ ᱛᱟᱦᱮᱸ ᱠᱟᱱ ᱛᱟᱦᱮᱱᱚᱜ, ᱟᱭᱥᱩᱣᱟ ᱨᱮᱱ, ᱩᱱᱠᱩ ᱦᱚᱸ ᱟᱹᱰᱤ ᱟᱭᱢᱟ ᱥᱟᱨᱦᱟᱣ᱾ ᱥᱟᱶᱛᱮ ᱵᱷᱟᱭᱡᱟᱜᱽ ᱨᱮᱱ ᱡᱟᱦᱟᱸ ᱥᱟᱱᱛᱟᱲ, ᱩᱱᱠᱩ ᱜᱮᱠᱚ ᱪᱮᱫ ᱟᱠᱟᱫᱤᱧᱟ ᱱᱚᱣᱟ ᱫᱚ ᱥᱟᱱᱛᱟᱲ ᱨᱚᱲ ᱫᱚ᱾ 2008 ᱨᱮ ᱱᱚᱰᱮᱧ ᱡᱚᱭᱮᱱ ᱟᱠᱟᱫᱼᱟ, ᱩᱱ ᱚᱠᱛᱚ ᱫᱚ ᱤᱧ ᱫᱚ ᱥᱟᱱᱛᱟᱲ ᱫᱚ ᱵᱟᱹᱧ ᱵᱟᱲᱟᱭ ᱠᱟᱱ ᱛᱟᱦᱮᱱᱟ᱾ ᱴᱳᱴᱟᱞᱤ ᱵᱟᱹᱧ ᱵᱟᱲᱟᱭ ᱠᱟᱱ ᱛᱟᱦᱮᱱᱟ, ᱱᱟᱥᱮ ᱪᱷᱚᱲᱮ ᱤᱧ ᱫᱚᱧ ᱵᱟᱲᱟᱭ ᱠᱟᱱ ᱛᱟᱦᱮᱱᱟ᱾ ᱤᱵᱷᱮᱱ ᱱᱚᱰᱮ ᱥᱩᱫᱟᱢ ᱫᱟ ᱢᱮᱱᱟᱜ ᱠᱤᱱ ᱜᱮᱭᱟ, ᱥᱴᱮᱡᱽ ᱨᱮ ᱢᱮᱱᱟᱜ ᱠᱤᱱ ᱜᱮᱭᱟ᱾ ᱱᱩᱠᱩ ᱥᱴᱤᱞ ᱯᱞᱟᱱᱴ ᱨᱮ ᱟᱞᱮ ᱠᱚ ᱫᱟᱨᱟᱢ ᱫᱟᱜ ᱠᱮᱫ ᱞᱮᱭᱟ, ᱩᱱ ᱡᱚᱠᱷᱮᱡ ᱫᱚ ᱦᱤᱱᱫᱤ ᱟᱨ ᱤᱝᱞᱤᱥ ᱛᱮᱜᱮ ᱤᱧ ᱤᱧᱟᱹᱜ ᱤᱱᱴᱨᱳᱰᱟᱠᱥᱚᱱ ᱫᱚᱧ ᱮᱢ ᱞᱮᱜᱼᱟ, ᱱᱟᱥᱮ ᱪᱷᱚᱲᱮ ᱜᱟᱲᱣᱟ ᱜᱟᱲᱣᱟ ᱤᱧ ᱨᱚᱲ ᱞᱮᱜᱼᱟ᱾ ᱟᱫᱚ ᱚᱱᱟ ᱯᱚᱨᱮ ᱫᱚ ᱵᱟᱹᱭ ᱵᱟᱹᱭ ᱛᱮ, ᱥᱚᱫᱟᱱᱚᱱᱫ ᱜᱚᱢᱠᱮ ᱢᱟ ᱵᱟᱹᱠᱤᱱ ᱦᱮᱡ ᱟᱠᱟᱱᱟ ᱯᱟᱞᱮ ᱥᱚ, ᱩᱱᱤ ᱦᱚᱸ ᱟᱹᱰᱤ ᱡᱳᱨᱮ ᱥᱩᱛᱩᱜ ᱠᱤᱫᱤᱧᱟᱭ ᱱᱚᱣᱟ ᱥᱟᱱᱛᱟᱲ ᱪᱮᱫᱚᱜ ᱨᱮ᱾ ᱜᱷᱟᱱᱮ ᱜᱮ ᱢᱮᱛᱟᱜ ᱫᱤᱧᱟᱭ, "ᱪᱮᱫᱚᱜ ᱢᱮ, ᱪᱮᱫᱚᱜ ᱢᱮ", ᱟᱨ ᱵᱟᱝᱢᱟ ᱡᱟᱦᱟᱸ ᱠᱚ ᱵᱟᱹᱧ ᱜᱟᱱᱟ ᱩᱱᱤ ᱦᱚᱸ ᱵᱟᱭ ᱟᱹᱲᱤᱥᱚᱜᱼᱟᱭ᱾ ᱩᱱᱤ ᱦᱚᱸ ᱟᱹᱰᱤ ᱟᱭᱢᱟ ᱥᱟᱨᱦᱟᱣ᱾ ᱟᱨ ᱤᱧᱟᱹᱜ ᱯᱩᱭᱞᱩ ᱯᱚᱛᱚᱵ ᱥᱟᱶᱛᱮ ᱫᱚᱥᱟᱨ ᱯᱚᱛᱚᱵ ᱦᱚᱸ ᱦᱮᱡ ᱟᱠᱟᱱᱟ, ᱚᱞ ᱠᱷᱚᱵᱟ ᱵᱷᱩᱣᱟᱹᱝ ᱥᱟᱨ᱾ ᱚᱱᱟ ᱦᱚᱸ ᱢᱤᱫ ᱨᱳᱢᱟᱱᱴᱤᱠ ᱥᱳᱥᱟᱞ ᱱᱚᱵᱮᱞ ᱠᱟᱱᱟ, ᱡᱟᱦᱟᱸ ᱠᱤ ᱟᱢᱟᱡᱚᱱ, ᱯᱷᱞᱤᱯᱠᱟᱨᱴ ᱠᱚᱨᱮ ᱧᱟᱢᱚᱜ ᱠᱟᱱᱟ᱾ ᱟᱥᱚᱜ ᱟᱹᱧ ᱤᱧᱟᱹᱜ ᱯᱚᱛᱚᱵ ᱥᱟᱱᱟᱢ ᱠᱚ ᱯᱟᱲᱦᱟᱣ ᱢᱟ, ᱟᱨ ᱪᱮᱫ ᱞᱮᱠᱟᱧ ᱚᱞᱮᱜᱼᱟ, ᱟᱨ ᱡᱮᱦᱮᱛᱩ ᱱᱚᱰᱮ ᱢᱟ ᱢᱮᱱ ᱞᱮᱠᱷᱟᱱ ᱟᱵᱚ ᱯᱷᱮᱢᱤᱞᱤ ᱞᱮᱠᱟ ᱵᱚᱱ ᱢᱮᱱᱟᱜ ᱵᱚᱱᱟ, ᱟᱥᱚᱜ ᱟᱹᱧ ᱡᱮᱛᱮ ᱦᱚᱲ ᱜᱮ ᱚᱠᱟ ᱨᱮ ᱡᱩᱫᱤ ᱵᱷᱩᱞ ᱪᱩᱠ ᱤᱧ ᱚᱞᱮᱜᱼᱟ, ᱮᱱᱠᱷᱟᱱ ᱫᱚ ᱞᱩᱛᱩᱨ ᱠᱚ ᱯᱟᱸᱠ ᱠᱟᱛᱮ ᱞᱟᱹᱭᱟᱹᱧ ᱯᱮ, "ᱮ ᱵᱟᱹᱵᱩ, ᱱᱚᱣᱟ ᱫᱚ ᱱᱚᱝᱠᱟ ᱜᱮᱢ ᱚᱞᱮᱫ ᱫᱚ, ᱱᱚᱝᱠᱟ ᱫᱷᱟᱨᱟ ᱚᱞ ᱧᱚᱜ ᱢᱮ᱾" ᱟᱫᱚᱧ ᱟᱥᱚᱜᱼᱟ ᱥᱟᱱᱟᱢ ᱠᱚᱜᱮ ᱡᱟᱦᱟᱸ ᱞᱮᱠᱟ ᱛᱮᱦᱮᱧ ᱫᱩᱞᱟᱹᱲ ᱯᱮ ᱮᱢᱟᱫᱤᱧᱟ, ᱱᱚᱝᱠᱟ ᱜᱮ ᱤᱧᱟᱹᱜ, ᱟᱯᱮ ᱠᱷᱚᱱ ᱱᱚᱝᱠᱟ ᱜᱤᱧ ᱟᱥᱚᱜᱼᱟ, ᱛᱚ ᱱᱚᱝᱠᱟ ᱜᱮ ᱫᱩᱞᱟᱹᱲ ᱤᱧ ᱧᱟᱢᱟ ᱢᱮᱱᱛᱮ᱾ ᱢᱟ ᱛᱚᱵᱮ ᱥᱟᱱᱟᱢ ᱠᱚ ᱡᱚᱦᱟᱨ᱾ ᱚᱱᱚᱞᱤᱭᱟᱹ ᱠᱚᱠᱤᱱ ᱥᱩᱛᱩᱜ ᱜᱮ ᱚᱱᱠᱟ ᱢᱮᱱᱛᱮ ᱟᱸᱥ ᱛᱟᱦᱮᱱ ᱠᱟᱱᱟ᱾ ᱟᱵᱚ ᱥᱟᱶᱛᱟ ᱨᱮ ᱛᱤᱱᱟᱹᱜ ᱜᱮ ᱚᱱᱚᱞᱤᱭᱟᱹ ᱠᱚ ᱥᱟᱸᱜᱮᱜᱼᱟ, ᱩᱱᱟᱹᱜ ᱜᱮ ᱟᱵᱚ ᱥᱟᱶᱛᱟ ᱢᱟᱲᱟᱝᱚᱜᱼᱟ ᱢᱮᱱᱛᱮ ᱢᱟᱨᱟᱝ ᱢᱟᱨᱟᱝ ᱦᱚᱲ ᱠᱚ Writer is mightier than fighter. ᱟᱹᱰᱤ ᱟᱹᱰᱤ ᱥᱟᱨᱦᱟᱣ᱾ ᱱᱚᱣᱟ ᱢᱟᱹᱱᱟᱱ ᱠᱟᱹᱢᱤ ᱦᱚᱨᱟ ᱫᱚ ᱪᱟᱵᱟ ᱜᱚᱫ ᱟᱠᱟᱱᱟ᱾ ᱱᱤᱛᱚᱜ ᱫᱚ ᱜᱟᱞᱚᱪ ᱟᱠᱷᱲᱟ ᱵᱚᱱ ᱢᱟᱲᱟᱝ ᱤᱫᱤᱭᱟ᱾ ᱯᱩᱭᱞᱩ ᱨᱮ ᱜᱟᱞᱚᱪᱤᱭᱟᱹ ᱞᱮᱠᱟᱛᱮ ᱟᱹᱞᱤᱧ ᱱᱮᱦᱚᱨ ᱠᱟᱱᱟᱞᱤᱧ ᱢᱟᱱ ᱜᱳᱯᱟᱞ ᱥᱚᱨᱮᱱ ᱜᱚᱢᱠᱮ, ᱡᱟᱦᱟᱸᱭ ᱟᱵᱚ ᱜᱩᱨᱩ ᱠᱩᱱᱟᱹᱢᱤ ᱨᱤᱱᱤᱡ ᱮᱰᱵᱷᱟᱭᱡᱚᱨᱤ ᱠᱟᱱᱟᱭ, ᱟᱨ ᱟᱹᱠᱤᱱᱟᱜ ᱤᱫᱤ ᱛᱮᱜᱮ, ᱟᱹᱠᱤᱱᱟᱜ ᱫᱤᱥ ᱦᱩᱫᱤᱥ ᱤᱫᱤ ᱛᱮᱜᱮ ᱱᱤᱛᱚᱜ ᱫᱷᱟᱹᱵᱤᱡ ᱟᱵᱚ ᱱᱚᱰᱮ ᱵᱚᱱ ᱡᱟᱣᱨᱟ ᱟᱠᱟᱱᱟ᱾ ᱟᱹᱠᱤᱱ ᱦᱚᱸ ᱢᱤᱫ ᱚᱱᱚᱞᱤᱭᱟᱹ ᱠᱟᱱᱟ ᱠᱤᱱ, ᱟᱨ ᱢᱩᱬᱩᱫ ᱢᱟᱪᱮᱫ ᱡᱟᱦᱟᱸ ᱱᱤᱛᱚᱜ ᱚᱞᱪᱤᱠᱤ ᱤᱛᱩᱱ ᱟᱥᱲᱟ ᱪᱟᱹᱞᱩ ᱟᱠᱟᱱᱟ, ᱚᱱᱟ ᱨᱮ ᱟᱹᱰᱤᱜᱟᱱ ᱠᱩᱨᱩᱢᱩᱴᱩ ᱢᱮᱱᱟᱜ ᱛᱟᱹᱠᱤᱱᱟ᱾ ᱟᱹᱠᱤᱱ ᱟᱹᱰᱤ ᱟᱹᱰᱤ ᱞᱤᱧ ᱥᱟᱹᱜᱩᱱ ᱫᱟᱨᱟᱢ ᱠᱤᱱᱟ, ᱵᱟᱨ ᱯᱮ ᱯᱚᱫ ᱱᱚᱰᱮ ᱜᱟᱞᱚᱪ ᱟᱠᱷᱲᱟ ᱠᱤᱱ ᱢᱟᱲᱟᱝ ᱤᱫᱤᱭᱟ᱾ ᱟᱹᱰᱤ ᱥᱟᱨᱦᱟᱣ ᱯᱟᱨᱥᱮᱛ ᱜᱚᱢᱠᱮ᱾ ᱯᱩᱭᱞᱩ ᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱯᱟᱸᱡᱟ ᱯᱚᱨᱟᱭ ᱨᱮ ᱱᱟᱜᱚᱨ, ᱚᱱᱟ ᱥᱟᱶᱛᱮ ᱟᱵᱚᱭᱤᱡ ᱛᱮᱦᱮᱧ ᱢᱟᱨᱟᱝ ᱯᱮᱲᱟ ᱥᱩᱠᱩᱢᱟᱨ ᱥᱚᱨᱮᱱ ᱜᱚᱢᱠᱮ, ᱢᱟᱹᱱᱟᱱ ᱯᱮᱲᱟ ᱥᱩᱫᱟᱢ ᱥᱚᱨᱮᱱ ᱜᱚᱢᱠᱮ, ᱯᱟᱨᱥᱮᱛ ᱵᱟᱹᱨᱥᱟᱹ ᱥᱚᱨᱮᱱ ᱜᱚᱢᱠᱮ, ᱥᱩᱛᱨᱮᱛ ᱵᱟᱹᱵᱩ, ᱟᱨ ᱞᱟᱛᱟᱨ ᱨᱮ ᱡᱟᱦᱟᱸ ᱜᱮ ᱯᱮ ᱥᱮᱴᱮᱨ ᱟᱠᱟᱱ ᱛᱟᱵᱚᱱᱟ, ᱢᱟᱨᱟᱝ ᱠᱚᱫᱚ ᱤᱧᱟᱹᱜ ᱢᱟᱱᱚᱛ ᱜᱚᱰ ᱟᱨ ᱦᱩᱰᱤᱧ ᱠᱚᱫᱚ ᱤᱧᱟᱹᱜ ᱡᱚᱦᱟᱨᱤᱧ ᱪᱟᱞᱮᱜᱼᱟ᱾ ᱟᱫᱚ ᱞᱟᱹᱭ ᱢᱟ ᱟᱹᱰᱤᱜᱟᱱ ᱜᱮ ᱛᱟᱦᱮᱸ ᱠᱟᱱᱟ, ᱟᱨ ᱱᱤᱛᱚᱜᱟᱜ ᱡᱟᱦᱟᱸ ᱚᱠᱛᱚ ᱧᱮᱞᱚᱜ ᱠᱟᱱᱟ, ᱟᱨ ᱱᱚᱣᱟ ᱚᱠᱛᱚ ᱧᱮᱞ ᱠᱟᱛᱮ ᱛᱟᱲᱟᱢ ᱦᱩᱭᱩᱜᱼᱟ᱾ ᱮᱱ ᱨᱮᱦᱚᱸ ᱱᱚᱰᱮ ᱠᱚ ᱠᱩᱢᱩᱴ ᱯᱟᱦᱴᱟ ᱠᱷᱚᱱ ᱡᱟᱦᱟᱸ ᱛᱤᱱᱟᱹᱜ ᱥᱟᱛᱟᱢ ᱠᱚ ᱮᱢ ᱟᱠᱟᱫᱼᱟ, ᱟᱨ ᱱᱩᱱᱟᱹᱜ ᱠᱚᱢ ᱥᱚᱢᱚᱭ ᱨᱮ ᱩᱱᱟᱹᱜ ᱰᱷᱮᱨ ᱥᱟᱛᱟᱢ ᱞᱟᱹᱭ ᱟᱹᱰᱤ ᱟᱸᱴ ᱠᱟᱱ ᱜᱮᱭᱟ᱾ ᱮᱱ ᱨᱮᱦᱚᱸ ᱪᱮᱛᱟᱱ ᱪᱮᱛᱟᱱ ᱞᱟᱹᱭ ᱯᱟᱨᱚᱢ ᱤᱫᱤᱭᱟ, ᱡᱮᱦᱮᱛᱩ ᱟᱵᱚᱭᱤᱡ ᱥᱟᱺᱜᱤᱧ ᱠᱷᱚᱱ ᱠᱤᱱ ᱥᱮᱴᱮᱨ ᱟᱠᱟᱱᱟ ᱢᱟᱨᱟᱝ ᱯᱮᱲᱟ, ᱩᱱᱠᱤᱱ ᱦᱚᱸ ᱥᱚᱢᱚᱭ ᱮᱢ ᱦᱩᱭᱩᱜᱼᱟ᱾ ᱟᱫᱚ ᱠᱟᱹᱴᱤᱡ ᱠᱟᱹᱴᱤᱡ ᱱᱟᱜ ᱤᱧ ᱞᱟᱹᱭ ᱜᱮᱭᱟ᱾ ᱟᱨ ᱱᱩᱠᱤᱱ ᱠᱩᱱᱟᱹ ᱵᱟᱹᱵᱩ ᱛᱟᱹᱠᱤᱱ ᱦᱚᱸ ᱟᱹᱰᱤ ᱥᱟᱨᱦᱟᱣ᱾ ᱟᱨ ᱠᱩᱱᱟᱹ ᱵᱟᱹᱵᱩ ᱛᱟᱹᱠᱤᱱᱟᱜ ᱥᱟᱛᱟᱢ ᱦᱚᱸ ᱢᱤᱫᱴᱟᱝ ᱞᱟᱹᱭ ᱨᱮᱱᱟᱜ ᱱᱚᱰᱮ ᱱᱮᱦᱚᱨ ᱛᱟᱦᱮᱸ ᱠᱟᱱᱟ᱾ ᱚᱱᱟ ᱦᱚᱸ ᱞᱤᱧ ᱢᱤᱫ ᱵᱟᱨ ᱞᱤᱧ ᱞᱟᱹᱭᱮᱜᱼᱟ᱾ ᱛᱮᱦᱮᱧ ᱠᱩᱱᱟᱹ ᱵᱟᱹᱵᱩ ᱛᱟᱹᱠᱤᱱ ᱡᱟᱦᱟᱸ ᱞᱮᱠᱟ ᱥᱟᱦᱤᱛᱛᱚ ᱮᱠᱟᱰᱮᱢᱤ ᱵᱷᱟᱨᱚᱛ ᱥᱚᱨᱠᱟᱨ ᱴᱷᱮᱱ ᱠᱷᱚᱱ ᱢᱟᱹᱱ ᱠᱤᱱ ᱧᱟᱢ ᱠᱮᱜᱼᱟ᱾ ᱟᱫᱚ ᱥᱟᱦᱤᱛᱛᱚ ᱮᱠᱟᱰᱮᱢᱤ ᱤᱫᱤ ᱠᱟᱛᱮ ᱢᱤᱫ ᱵᱟᱨ ᱯᱚᱫ ᱤᱧ ᱢᱮᱱᱟ, ᱡᱮᱦᱮᱛᱩ ᱟᱵᱚ ᱴᱷᱮᱱ ᱥᱟᱱᱟᱢ ᱠᱚᱜᱮ ᱚᱞᱪᱤᱠᱤ ᱵᱚᱱ ᱪᱮᱫᱮᱜᱼᱟ, ᱵᱤᱱᱤᱰ ᱵᱚᱱ ᱚᱞᱮᱜᱼᱟ, ᱟᱨ ᱚᱱᱟ ᱥᱟᱦᱤᱛᱛᱚ ᱮᱠᱟᱰᱮᱢᱤ ᱨᱮ ᱥᱮᱴᱮᱨᱚᱜ ᱞᱟᱹᱜᱤᱫ ᱟᱵᱚ ᱪᱮᱫ ᱪᱮᱫ ᱠᱟᱹᱢᱤ ᱦᱩᱭ ᱟᱵᱚᱱᱟ, ᱟᱹᱰᱤ ᱠᱷᱟᱴᱚ ᱛᱤᱧ ᱞᱟᱹᱭᱟ, ᱟᱹᱰᱤ ᱠᱷᱟᱴᱚ ᱛᱤᱧ ᱞᱟᱹᱭᱟ, ᱞᱚᱜᱚᱱ ᱜᱤᱧ ᱯᱩᱨᱟᱹᱣᱟ᱾ ᱟᱨ ᱱᱚᱰᱮ ᱫᱚ ᱪᱮᱫ ᱦᱚᱸ ᱵᱟᱝ ᱠᱟᱱᱟ, ᱢᱟᱱᱮ ᱢᱟᱨᱟᱝ ᱢᱟᱨᱟᱝ ᱵᱚᱦᱤ ᱚᱞ ᱞᱟᱹᱠᱛᱤ ᱵᱟᱝ ᱠᱟᱱᱟ᱾ ᱡᱩᱫᱤ ᱡᱟᱦᱟᱸᱭ ᱚᱞ ᱫᱟᱲᱮᱭᱟᱜᱼᱟ, ᱚᱱᱟ ᱢᱟ ᱟᱹᱰᱤ ᱱᱟᱯᱟᱭ ᱠᱟᱛᱷᱟ ᱠᱟᱱᱟ᱾ ᱡᱩᱫᱤ ᱡᱟᱦᱟᱸᱭ ᱵᱟᱭ ᱚᱞ ᱫᱟᱲᱮᱭᱟᱜᱼᱟ, ᱠᱚᱢ ᱥᱮ ᱠᱚᱢ ᱠᱷᱟᱴᱚ ᱠᱟᱹᱦᱱᱤ, ᱡᱟᱦᱟᱸ ᱡᱮ 10 ᱢᱤᱱᱤᱴ ᱛᱮ ᱞᱟᱹᱭ ᱜᱟᱱᱚᱜᱼᱟ, ᱚᱱᱠᱟᱱᱟᱜ ᱮ ᱚᱞ ᱫᱟᱲᱮᱭᱟᱜᱼᱟ᱾ ᱟᱨ ᱵᱟᱝᱠᱷᱟᱱ ᱫᱚ ᱚᱱᱚᱬᱦᱮ ᱚᱞ ᱫᱟᱲᱮᱭᱟᱜᱼᱟᱭ᱾ ᱚᱱᱚᱬᱦᱮ ᱫᱚ ᱩᱱᱟᱹᱝ ᱢᱟᱨᱟᱝ ᱵᱟᱝ ᱚᱞᱚᱜᱚᱜᱼᱟ, 1 ᱢᱤᱱᱤᱴ, 1 ᱢᱤᱱᱤᱴ ᱛᱟᱞᱟ, ᱚᱱᱮ ᱚᱱᱠᱟ ᱥᱚᱢᱚᱭ ᱤᱫᱤᱭᱟᱭ᱾ ᱚᱱᱟ ᱢᱮᱠᱥ ᱠᱷᱩᱵ ᱡᱟᱹᱥᱛᱤ ᱨᱮ 5 ᱢᱤᱱᱤᱴ, ᱚᱱᱟ 5 ᱢᱤᱱᱤᱴ ᱵᱷᱤᱛᱤᱨ ᱨᱮ ᱟᱡ ᱢᱤᱫᱴᱟᱝ ᱦᱚᱸᱭ ᱯᱟᱲᱦᱟᱣ ᱫᱟᱲᱮᱭᱟᱜᱼᱟ, ᱵᱟᱝᱠᱷᱟᱱ ᱵᱟᱨᱭᱟ ᱦᱚᱸᱭ ᱯᱟᱲᱦᱟᱣ ᱫᱟᱲᱮᱭᱟᱜᱼᱟ, ᱵᱟᱝᱠᱷᱟᱱ ᱯᱮᱭᱟ ᱦᱚᱸᱭ ᱯᱟᱲᱦᱟᱣ ᱫᱟᱲᱮᱭᱟᱜᱼᱟ᱾ ᱚᱱᱟ ᱫᱚ ᱟᱡᱟᱜ ᱪᱮᱛᱟᱱ ᱨᱮ, ᱯᱮᱭᱟ ᱫᱷᱟᱹᱵᱤᱡ ᱦᱚᱸ ᱯᱟᱲᱦᱟᱣ ᱜᱟᱱᱚᱜ ᱠᱟᱱ ᱜᱮᱭᱟ᱾ ᱡᱟᱹᱥᱛᱤ ᱠᱷᱚᱱ ᱡᱟᱹᱥᱛᱤ 5 ᱢᱤᱱᱤᱴ ᱛᱟᱦᱮᱱᱟ, ᱟᱨ ᱠᱷᱟᱴᱚ ᱠᱟᱹᱦᱱᱤ ᱫᱚ 10 ᱢᱤᱱᱤᱴ ᱛᱟᱦᱮᱱᱟ᱾ ᱟᱨ ᱚᱱᱟ ᱫᱚ ᱟᱵᱚᱭᱤᱡ ᱡᱟᱦᱟᱸᱭ ᱠᱚᱱᱵᱷᱮᱱᱟᱨ ᱢᱮᱱᱟᱭᱟ, ᱱᱩᱠᱩ ᱠᱚ ᱡᱟᱦᱟᱸᱭ ᱥᱟᱦᱤᱛᱛᱚ ᱮᱠᱟᱰᱮᱢᱤ ᱨᱮ ᱢᱮᱱᱟᱜ ᱠᱚᱣᱟ, ᱩᱱᱠᱩ ᱫᱚ ᱫᱤᱠᱩ ᱠᱚᱜᱮ ᱛᱚ ᱢᱮᱱᱟᱜ ᱠᱚᱣᱟ᱾ ᱟᱫᱚ ᱠᱚᱱᱵᱷᱮᱱᱟᱨ ᱪᱮᱛᱟᱱ ᱨᱮᱜᱮ ᱱᱚᱣᱟ ᱠᱚᱫᱚ ᱠᱟᱛᱷᱟ᱾ ᱟᱨ ᱠᱚᱱᱵᱷᱮᱱᱟᱨ ᱨᱮᱱ ᱟᱨᱦᱚᱸ ᱟᱨ ᱵᱚᱰᱤ ᱢᱮᱱᱟᱜ ᱠᱚᱣᱟ, ᱩᱱᱠᱩ ᱠᱚᱴᱷᱮᱱ ᱥᱮᱴᱮᱨ ᱞᱟᱹᱜᱤᱫ ᱛᱮ ᱟᱵᱚ ᱫᱚ ᱢᱤᱫᱴᱮᱱ ᱠᱟᱹᱢᱤ ᱦᱩᱭ ᱟᱵᱚᱱᱟ, ᱡᱮ ᱡᱟᱦᱟᱸᱭ ᱜᱮ ᱥᱚᱵᱤᱱᱟᱨ ᱠᱚ ᱩᱰᱩᱠᱮᱜᱼᱟ, ᱡᱟᱦᱟᱸ ᱠᱚᱬ ᱠᱷᱚᱱᱟᱜ ᱜᱮ, ᱩᱱᱠᱩᱣᱟᱜ ᱥᱚᱵᱤᱱᱟᱨ ᱨᱮ ᱡᱟᱦᱟᱸ ᱞᱮᱠᱟ ᱛᱮᱜᱮ ᱢᱤᱫ ᱯᱮᱡᱽ ᱦᱩᱭᱩᱜ, ᱵᱟᱨ ᱯᱮᱡᱽ ᱦᱩᱭᱩᱜ, ᱟᱫᱷᱟ ᱯᱮᱡᱽ ᱦᱩᱭᱩᱜ, ᱚᱱᱠᱟ ᱵᱚᱱ ᱩᱰᱩᱠ ᱦᱚᱪᱚ ᱠᱟᱜ ᱠᱷᱟᱱ ᱫᱚ ᱟᱠᱚ ᱴᱷᱮᱱ ᱱᱚᱣᱟ ᱠᱟᱛᱷᱟ ᱥᱮᱴᱮᱨᱚᱜᱼᱟ᱾ ᱟᱠᱚ ᱴᱷᱮᱱ ᱠᱟᱛᱷᱟ ᱥᱮᱴᱮᱨ ᱞᱮᱱᱠᱷᱟᱱ ᱟᱠᱚ ᱡᱩᱫᱤ ᱠᱚ ᱞᱟᱹᱭᱟ ᱡᱮ ᱴᱷᱤᱠ ᱜᱮᱭᱟ, ᱱᱩᱭ ᱦᱚᱲ ᱵᱮᱥᱮ ᱚᱞᱮᱜᱼᱟᱭ ᱟᱨ ᱱᱩᱭ ᱢᱤᱫᱴᱟᱝ ᱫᱤᱥᱟᱹ ᱩᱫᱩᱜ ᱮᱢ ᱫᱟᱲᱮᱭᱟᱜᱼᱟᱭ, ᱟᱨ ᱚᱱᱠᱟ ᱠᱟᱛᱮ ᱩᱱᱤ ᱫᱚᱠᱚ ᱵᱷᱟᱨᱚᱛ ᱨᱮᱱᱟᱜ ᱡᱟᱦᱟᱸ ᱠᱚᱬ ᱨᱮ ᱠᱚ ᱤᱫᱤ ᱫᱟᱲᱮᱭᱟᱭᱟ᱾ ᱟᱫᱚ ᱥᱟᱦᱤᱛᱛᱚ ᱮᱠᱟᱰᱮᱢᱤᱭᱟᱜ ᱫᱚ ᱫᱟᱲᱮ ᱫᱚ ᱦᱩᱭᱩᱜ ᱠᱟᱱᱟ ᱯᱩᱭᱥᱟᱹ, ᱯᱩᱭᱥᱟᱹ ᱫᱟᱲᱮ ᱠᱟᱱ ᱛᱟᱭᱟ᱾ ᱟᱨ ᱡᱟᱦᱟᱸ ᱛᱤᱱᱟᱹᱜ ᱜᱮ ᱠᱷᱚᱨᱚᱪᱚᱜᱼᱟ ᱱᱩᱭ ᱤᱫᱤ ᱞᱟᱹᱜᱤᱫ, ᱚᱱᱟ ᱡᱚᱛᱚ ᱯᱩᱭᱥᱟᱹ ᱱᱩᱭ ᱮᱢᱟᱭ᱾ ᱟᱨ ᱢᱟᱨᱟᱝ ᱠᱷᱚᱱ ᱢᱟᱨᱟᱝ ᱜᱟᱹᱰᱤ ᱛᱮ, ᱡᱟᱦᱟᱸ ᱱᱤᱛᱚᱜ ᱫᱚ ᱱᱟᱜ ᱩᱰᱟᱹᱱ ᱜᱟᱹᱰᱤ ᱫᱷᱟᱹᱵᱤᱡ ᱪᱟᱨᱡᱽ ᱟᱡ ᱮ ᱵᱚᱦᱚᱱᱮᱜᱼᱟᱭ᱾ ᱟᱨ ᱵᱟᱠᱷᱟᱱ ᱱᱚᱰᱮ ᱠᱷᱚᱱ ᱚᱴᱳ ᱠᱚ ᱵᱟᱝ, ᱠᱟᱨ ᱠᱚᱛᱮ ᱥᱮᱱᱚᱜ ᱚᱱᱠᱟ ᱵᱚᱦᱚᱱᱮ ᱢᱮᱭᱟ᱾ ᱟᱫᱚ ᱡᱟᱹᱥᱛᱤ ᱫᱚ ᱱᱟᱜ ᱩᱱᱟᱹᱜ ᱤᱭᱟᱹ ᱢᱮᱱᱟᱜᱼᱟ, ᱤᱱᱟᱹ ᱠᱟᱛᱮ ᱨᱮᱦᱚᱸ ᱪᱮᱫ ᱛᱟᱵᱚᱱ, ᱮᱦᱚᱵ ᱛᱟᱵᱚᱱ ᱯᱮ, ᱱᱚᱰᱮ ᱮᱦᱚᱵ ᱟᱠᱟᱫ ᱠᱚ, ᱚᱱᱟ ᱢᱚᱬᱮ ᱛᱩᱨᱩᱭ ᱦᱚᱲ ᱫᱚ ᱠᱚ ᱟᱭᱥᱣᱟ ᱳᱰᱤᱥᱟ ᱵᱨᱟᱧᱪ ᱣᱮᱵᱞᱟᱭᱤᱱ ᱨᱮ ᱯᱟᱲᱦᱟᱣ ᱦᱩᱭ ᱟᱠᱟᱱ ᱜᱮᱭᱟ ᱠᱚ, ᱚᱱᱠᱟ ᱜᱮ ᱟᱨᱦᱚᱸ ᱩᱰᱩᱠᱚᱜ ᱛᱟᱵᱚᱱ ᱯᱮ᱾ ᱟᱨ ᱛᱟᱭᱚᱢ ᱛᱟᱭᱚᱢ ᱛᱮ ᱟᱨᱦᱚᱸ ᱢᱤᱫ ᱫᱷᱟᱣ ᱮᱦᱚᱵ ᱞᱮᱠᱷᱟᱱ ᱦᱟᱱᱛᱮ ᱫᱚ ᱦᱚᱨ ᱧᱮᱞ ᱧᱟᱢᱚᱜᱚᱜᱼᱟ, ᱵᱟᱹᱭ ᱵᱟᱹᱭ ᱛᱮ ᱚᱱᱠᱟ ᱦᱚᱨ ᱧᱮᱞ ᱧᱟᱢᱚᱜᱚᱜᱼᱟ ᱟᱨ ᱟᱭᱰᱤᱭᱟ ᱦᱚᱸ ᱦᱤᱡᱩᱜᱼᱟ᱾ ᱟᱨ ᱟᱵᱚᱨᱮᱱ ᱱᱩᱠᱩ ᱥᱤᱱᱤᱭᱚᱨ ᱠᱚᱢᱟ ᱢᱮᱱᱟᱜ ᱠᱚᱜᱮ ᱛᱟᱵᱚᱱᱟ᱾ ᱟᱵᱚ ᱵᱤᱥᱟᱠᱷᱟᱯᱟᱴᱱᱟ ᱨᱮ ᱥᱟᱦᱤᱛᱛᱚ ᱮᱠᱟᱰᱮᱢᱤ ᱮᱣᱟᱨᱰᱤ ᱵᱟᱨ ᱦᱚᱲ ᱠᱤᱱ ᱦᱩᱭᱮᱱ ᱛᱟᱵᱚᱱᱟ᱾ ᱟᱨ ᱟᱭᱥᱣᱟ ᱦᱚᱸ ᱢᱚᱬᱮ ᱛᱩᱨᱩᱭ ᱦᱚᱲ ᱢᱮᱱᱟᱜ ᱠᱚᱣᱟ᱾ ᱟᱨ ᱪᱮᱫ ᱦᱚᱸ ᱚᱥᱩᱵᱤᱫᱷᱟ ᱵᱟᱝᱟ, ᱠᱷᱟᱹᱞᱤ ᱪᱷᱩᱴᱟᱹᱣ ᱞᱟᱹᱠᱛᱤ ᱠᱟᱱᱟ, ᱢᱚᱱᱮ ᱨᱮ ᱤᱭᱟᱹ ᱞᱟᱹᱠᱛᱤ ᱠᱟᱱᱟ᱾ ᱟᱫᱚ ᱟᱨ ᱢᱤᱫᱴᱟᱝ ᱦᱩᱭᱩᱜ ᱠᱟᱱᱟ, ᱜᱩᱨᱩ ᱜᱚᱢᱠᱮᱭᱟᱜ ᱟᱹᱰᱤ ᱠᱷᱟᱴᱚ ᱛᱮ ᱡᱩᱫᱤᱧ ᱢᱮᱱᱟ, ᱢᱤᱫᱴᱟᱝ ᱠᱟᱛᱷᱟ ᱡᱩᱫᱤ ᱟᱵᱚ ᱵᱚᱱ ᱩᱭᱦᱟᱹᱨ ᱫᱚᱦᱚᱭᱟ, ᱚᱱᱟ ᱥᱮᱨᱮᱧ ᱵᱳᱭ ᱡᱟᱦᱟᱸ ᱦᱩᱰᱤᱧ ᱦᱩᱰᱤᱧ ᱵᱳᱭ ᱚᱞ ᱟᱠᱟᱫ ᱟᱭ, ᱚᱱᱟᱨᱮ ᱯᱨᱚᱛᱷᱚᱢ ᱨᱮᱜᱮ ᱚᱞ ᱟᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱱᱚᱣᱟ ᱟᱹᱰᱤ ᱠᱷᱟᱴᱚ ᱜᱮᱭᱟ, ᱟᱨᱦᱚᱸ ᱢᱮᱱᱟᱜ ᱜᱮᱭᱟ ᱥᱮᱨᱮᱧ ᱫᱚ, ᱩᱱᱟᱹᱜ ᱡᱚᱛᱚ ᱫᱚ ᱵᱟᱹᱧ ᱢᱮᱱᱟ᱾ ᱟᱨ ᱱᱚᱜᱼᱚ ᱱᱟ ᱜᱮ ᱡᱩᱫᱤ ᱟᱵᱚ ᱟᱹᱰᱤ ᱜᱟᱹᱦᱤᱨ ᱛᱮᱵᱚᱱ ᱩᱭᱦᱟᱹᱨᱟ, ᱱᱚᱰᱮ ᱠᱷᱚᱱ ᱜᱮ ᱟᱹᱰᱤᱜᱟᱱ ᱠᱟᱛᱷᱟ ᱱᱚᱰᱮ ᱢᱮᱱᱟᱜᱼᱟ᱾ ᱟᱨ ᱛᱮᱦᱮᱧ ᱟᱵᱚ ᱜᱩᱨᱩ ᱜᱚᱢᱠᱮ ᱛᱟᱹᱠᱤᱱ ᱚᱞᱪᱤᱠᱤ ᱠᱤᱱ ᱵᱮᱱᱟᱣ ᱦᱚᱴᱚ ᱟᱠᱟᱫ ᱵᱚᱱᱟ᱾ ᱟᱨ ᱟᱵᱚ ᱢᱤᱫᱴᱟᱝ ᱤᱧ ᱞᱟᱹᱭᱟ, ᱤᱧ ᱫᱚ ᱱᱟᱜᱟᱢ ᱪᱮᱛᱟᱱ ᱨᱮ ᱠᱷᱟᱹᱞᱤ ᱢᱤᱢᱤᱫᱴᱟᱝ ᱫᱟᱹᱭᱠᱟᱹᱧ ᱮᱢ ᱤᱫᱤᱭᱟ, ᱡᱟᱹᱥᱛᱤ ᱵᱟᱹᱧ ᱞᱟᱹᱭᱟ᱾ ᱞᱟᱹᱭ ᱨᱮᱭᱟᱜ ᱢᱟ ᱟᱹᱰᱤᱜᱟᱱ, ᱫᱟᱹᱭᱠᱟᱹ ᱢᱤᱫᱴᱟᱝ ᱜᱤᱧ ᱮᱢᱟ, ᱡᱮ ᱟᱵᱚ ᱡᱩᱫᱤ ᱵᱚᱱ ᱢᱮᱱᱟ ᱵᱷᱚᱸᱡᱽ ᱨᱮᱱᱟᱜ ᱯᱟᱠᱲᱟ ᱵᱩᱨᱩ, ᱯᱟᱠᱲᱟ ᱵᱩᱨᱩ ᱨᱮᱭᱟᱜ ᱠᱟᱛᱷᱟ ᱟᱯᱮ ᱱᱚᱰᱮ ᱠᱟᱹᱴᱤᱡ ᱞᱤᱧ ᱚᱞ ᱟᱹᱜᱩ ᱧᱚᱜ ᱟᱠᱟᱫᱼᱟ, ᱡᱮᱢᱚᱱ ᱠᱷᱟᱴᱚ ᱛᱤᱧ ᱤᱭᱟᱹᱭᱟ, ᱞᱟᱹᱭᱟᱹᱧ᱾ ᱚᱸᱰᱮ ᱯᱟᱠᱲᱟ ᱵᱩᱨᱩ ᱨᱮ ᱡᱟᱦᱟᱸ ᱵᱚᱸᱜᱟ ᱦᱩᱭᱩᱜ ᱠᱟᱱᱟ, ᱩᱱᱠᱩ ᱫᱚ ᱟᱵᱚ ᱥᱟᱱᱛᱟᱲ ᱦᱚᱲ ᱜᱮᱠᱚ ᱵᱚᱸᱜᱟᱭᱮᱫᱼᱟ᱾ ᱟᱨ ᱚᱸᱰᱮ ᱫᱷᱤᱨᱤ ᱨᱮ ᱡᱟᱦᱟᱸ ᱚᱞ ᱟᱠᱟᱱᱟ, ᱚᱱᱟ ᱫᱷᱤᱨᱤ ᱨᱮ ᱚᱞᱟᱜ ᱫᱚ ᱚᱠᱚᱭ ᱦᱚᱸ ᱵᱟᱠᱚ ᱯᱟᱲᱦᱟᱣ ᱫᱟᱲᱮᱭᱟᱜ ᱠᱟᱱᱟ᱾ ᱚᱠᱚᱭ ᱚᱞ ᱟᱠᱟᱫᱼᱟᱭ, ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱠᱤᱱᱛᱩ ᱵᱚᱸᱜᱟ ᱢᱟ ᱟᱵᱚᱨᱮᱱ ᱦᱚᱲ ᱜᱮᱠᱚ ᱵᱚᱸᱜᱟᱭᱮᱫᱼᱟ᱾ ᱟᱨ ᱟᱵᱚᱨᱮᱱ ᱦᱚᱲ ᱠᱚ ᱵᱚᱸᱜᱟᱭᱮᱫ ᱢᱟᱱᱮ, ᱚᱞ ᱫᱚ ᱟᱫᱚ ᱚᱠᱚᱭ ᱚᱞ ᱠᱮᱜᱼᱟᱭ? ᱫᱤᱠᱩ ᱦᱮᱡ ᱠᱟᱛᱮ ᱠᱚ ᱚᱞ ᱠᱮᱜᱼᱟ ᱥᱮ ᱮᱴᱟᱜ ᱠᱚ ᱦᱮᱡ ᱠᱟᱛᱮ ᱠᱚ ᱚᱞ ᱠᱮᱜᱼᱟ ᱥᱮ ᱵᱚᱸᱜᱟ ᱵᱩᱨᱩ ᱠᱚ ᱚᱞ ᱠᱮᱜᱼᱟ ᱥᱮ ᱪᱮᱫ? ᱚᱱᱟ ᱨᱮᱭᱟᱜ, ᱚᱱᱟ ᱡᱚᱠᱷᱚᱱ ᱵᱟᱦᱨᱮ ᱠᱷᱚᱱ ᱦᱚᱲ ᱠᱚ ᱦᱮᱡ ᱮᱱᱟ, ᱡᱩᱫᱤ ᱟᱵᱚ ᱵᱚᱱ ᱢᱮᱱᱟ, ᱡᱟᱦᱟᱸᱭ ᱡᱮ ᱢᱚᱦᱮᱱᱡᱳᱫᱟᱲᱳ ᱟᱨ ᱦᱚᱨᱚᱯᱯᱟ ᱥᱤᱵᱤᱞᱟᱭᱡᱮᱥᱚᱱ, ᱚᱱᱟ ᱡᱟᱦᱟᱸ ᱡᱮ ᱱᱟᱜ ᱠᱚ ᱞᱟ ᱩᱰᱩᱠ ᱞᱮᱱᱟ, ᱚᱱᱟ ᱨᱤᱱᱤᱡ ᱢᱮᱢᱵᱚᱨ ᱢᱤᱫᱴᱮᱱ ᱛᱟᱦᱮᱸ ᱠᱟᱱᱟ, IAS officer ᱱᱤᱨᱢᱚᱞ ᱠᱩᱢᱟᱨ ᱵᱚᱨᱢᱟ᱾ ᱩᱱᱤ ᱦᱮᱡ ᱠᱟᱛᱮ ᱱᱚᱣᱟᱭ ᱧᱮᱞ ᱞᱮᱜᱼᱟᱭ, ᱚᱱᱟ ᱪᱤᱠᱤ ᱫᱚ ᱡᱟᱦᱟᱸ ᱦᱚᱨᱚᱯᱯᱟ ᱟᱨ ᱢᱚᱦᱮᱱᱡᱳᱫᱟᱲᱳ ᱨᱮ ᱡᱟᱦᱟᱸ ᱞᱟ ᱩᱰᱩᱠ ᱞᱮᱱᱟ, ᱚᱱᱟ ᱪᱤᱠᱤ ᱟᱨ ᱱᱚᱣᱟ ᱪᱤᱠᱤ ᱫᱚ ᱢᱤᱫ ᱜᱮ ᱧᱮᱞᱚᱜ ᱠᱟᱱᱟ᱾ ᱟᱫᱚ ᱚᱱᱟ ᱠᱷᱟᱹᱛᱤᱨ ᱛᱮ ᱢᱚᱦᱮᱱᱡᱳᱫᱟᱲᱳ ᱟᱨ ᱦᱚᱨᱚᱯᱯᱟ ᱨᱮᱦᱚᱸ ᱚᱠᱚᱭ ᱠᱚ ᱛᱟᱦᱮᱸ ᱠᱟᱱᱟ, ᱡᱩᱫᱤ ᱚᱱᱟ ᱦᱚᱸ ᱧᱮᱞᱚᱜᱚᱜᱼᱟ, ᱚᱸᱰᱮᱱᱟᱜ ᱚᱲᱟᱜ ᱠᱚ ᱡᱟᱦᱟᱸ ᱞᱮᱠᱟ ᱥᱴᱟᱭᱤᱞ ᱛᱮᱠᱚ ᱵᱮᱱᱟᱣ ᱞᱮᱜᱼᱟ, ᱢᱟᱱᱮ ᱦᱚᱨ ᱫᱚᱠᱚ ᱠᱩᱰᱟᱹᱢ ᱞᱮᱫ ᱛᱟᱦᱮᱸᱫ᱾ ᱡᱟᱦᱟᱸ ᱚᱲᱟᱜ ᱜᱮ, ᱟᱵᱚᱣᱟᱜ ᱥᱟᱱᱛᱟᱲ ᱚᱲᱟᱜ ᱫᱚ ᱟᱵᱚ ᱢᱮᱱ ᱦᱚᱨ ᱡᱟᱦᱟᱸ ᱛᱟᱦᱮᱱᱟ, ᱚᱱᱟ ᱫᱚᱵᱚᱱ ᱠᱩᱰᱟᱹᱢᱟ, ᱦᱟᱱᱟ ᱯᱟᱹᱪᱷᱞᱟᱹ ᱥᱮᱱ ᱵᱚᱱ ᱥᱚᱫᱚᱨᱟ᱾ ᱟᱫᱚ ᱚᱱᱮ ᱚᱱᱟ ᱫᱚ ᱫᱤᱠᱩ ᱴᱷᱮᱱ ᱫᱚ ᱚᱱᱟ ᱫᱚ ᱵᱟᱝ ᱛᱟᱦᱮᱱᱟ, ᱟᱵᱚ ᱴᱷᱮᱱ ᱛᱟᱦᱮᱱᱟ᱾ ᱟᱫᱚ ᱚᱱᱟ ᱦᱚᱸ ᱢᱮᱪᱚᱜ ᱠᱟᱱ ᱜᱮᱭᱟ᱾ ᱟᱨ ᱵᱟᱝᱠᱷᱟᱱ ᱱᱚᱣᱟ ᱡᱟᱝ ᱵᱟᱦᱟ ᱵᱚᱱ ᱛᱚᱯᱟᱭᱟ, ᱚᱱᱟ ᱦᱚᱸ ᱢᱮᱪᱚᱜ ᱠᱟᱱ ᱜᱮᱭᱟ᱾ ᱚᱱᱠᱟᱜᱮ ᱟᱹᱰᱤᱜᱟᱱ ᱢᱮᱪ ᱤᱫᱤᱭᱮᱱ ᱛᱮ ᱱᱩᱠᱩ ᱡᱟᱦᱟᱸᱭ ᱱᱟᱦᱟᱜ ᱚᱱᱟ ᱨᱤᱥᱟᱨᱪ ᱨᱮ ᱢᱮᱱᱟᱜ ᱠᱚᱣᱟ, ᱩᱱᱠᱩ ᱠᱚ ᱴᱷᱟᱹᱣᱠᱟᱹ ᱠᱮᱜᱼᱟ ᱡᱮ ᱚᱱᱟ ᱫᱚ ᱡᱟᱦᱟᱸᱭᱟᱜ ᱫᱚ ᱵᱟᱝ ᱠᱟᱱᱟ, ᱚᱱᱟ ᱫᱚ ᱥᱟᱱᱛᱟᱲᱟᱜ ᱠᱟᱱ ᱜᱮᱭᱟ᱾ ᱟᱨ ᱚᱱᱟ ᱛᱮᱠᱚ ᱢᱮᱱᱮᱜᱼᱟ, Mohenjo-daro and Harappa civilization was the civilization of ancient Santal people. ᱟᱫᱚ ᱡᱩᱫᱤ ᱢᱚᱦᱮᱱᱡᱳᱫᱟᱲᱳ ᱟᱨ ᱦᱚᱨᱚᱯᱯᱟ ᱥᱤᱵᱤᱞᱟᱭᱡᱮᱥᱚᱱ ᱡᱩᱫᱤ ᱥᱟᱱᱛᱟᱲᱟᱜ ᱠᱟᱱᱟ, ᱛᱟᱦᱚᱞᱮ ᱠᱷᱟᱱ ᱫᱚ ᱱᱚᱣᱟ ᱯᱟᱠᱲᱟ ᱵᱩᱨᱩ ᱨᱮ ᱡᱟᱦᱟᱸ ᱚᱞ ᱢᱮᱱᱟᱜᱼᱟ, ᱚᱱᱟ ᱦᱚᱸ ᱥᱟᱱᱛᱟᱲᱟᱜ ᱠᱟᱱ ᱜᱮ ᱛᱟᱦᱮᱸ ᱫᱚ᱾ ᱡᱩᱫᱤ ᱤᱱᱰᱟᱥ ᱵᱷᱮᱞᱤ ᱥᱤᱵᱤᱞᱟᱭᱡᱮᱥᱚᱱ ᱨᱮ ᱥᱤᱱᱫᱷᱩ ᱥᱚᱵᱷᱭᱚᱛᱟ, ᱡᱟᱦᱟᱸ ᱥᱤᱱᱫᱷᱩ ᱥᱚᱥᱱᱚᱜ ᱨᱮ ᱟᱵᱚᱨᱮᱱ ᱦᱚᱲ ᱠᱚ ᱛᱟᱦᱮᱸ ᱠᱟᱱᱟ, ᱩᱱ ᱡᱚᱦᱚᱜ ᱟᱵᱚᱣᱟᱜ ᱞᱤᱯᱤ ᱛᱟᱦᱮᱸ ᱠᱟᱱᱟ, ᱩᱱ ᱡᱚᱦᱚᱜ ᱟᱵᱚᱣᱟᱜ ᱪᱤᱠᱤ ᱛᱟᱦᱮᱸ ᱠᱟᱱᱟ, ᱡᱟᱦᱟᱸ ᱡᱮ ᱱᱤᱛᱚᱜ ᱤᱱᱰᱟᱥ ᱥᱠᱨᱤᱯᱴ ᱠᱚ ᱢᱮᱱᱮᱜᱼᱟ, ᱤᱱᱰᱟᱥ ᱪᱤᱠᱤ ᱠᱚ ᱢᱮᱱᱮᱜᱼᱟ, ᱤᱱᱰᱟᱥ ᱞᱤᱯᱤ ᱠᱚ ᱢᱮᱱᱮᱜᱼᱟ, ᱚᱱᱟ ᱪᱮᱫ ᱞᱮᱠᱟᱨᱮ ᱢᱟᱞᱚᱴ ᱮᱱᱟ? ᱩᱱᱟᱹᱝ ᱢᱟᱨᱟᱝ ᱥᱤᱱᱫᱷᱩ ᱥᱚᱵᱷᱭᱚᱛᱟ, ᱩᱱᱟᱹᱝ ᱥᱟᱸᱜᱮ ᱦᱚᱲ ᱛᱟᱦᱮᱱ ᱛᱩᱞᱩᱡ ᱚᱱᱟ ᱢᱟᱞᱚᱴ ᱮᱱᱟ᱾ ᱛᱮᱦᱮᱧ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ ᱚᱱᱟ ᱚᱠᱚᱭᱟᱜ ᱚᱞ ᱠᱟᱱᱟ᱾ ᱠᱤᱱᱛᱩ ᱛᱮᱦᱮᱧ ᱡᱩᱫᱤ ᱟᱵᱚ ᱵᱚᱱ ᱞᱟᱹᱭᱟ, ᱚᱱᱟ ᱡᱟᱭᱜᱟ ᱨᱮ ᱵᱟᱵᱚᱱ ᱥᱮᱴᱮᱨ ᱫᱟᱲᱮᱭᱟᱜ ᱠᱟᱱᱟ, ᱟᱨ ᱡᱟᱦᱟᱸᱭ ᱠᱚ ᱞᱟᱹᱭᱮᱜᱼᱟ ᱩᱱᱠᱩᱣᱟᱜ ᱵᱟᱝ ᱢᱮᱪᱤᱝᱚᱜ ᱠᱟᱱᱟ᱾ ᱟᱫᱚ ᱚᱱᱠᱟᱜᱮ ᱱᱤᱛᱚᱜᱟᱜ ᱡᱟᱦᱟᱸ ᱥᱤᱪᱩᱭᱮᱥᱚᱱ ᱧᱮᱞᱚᱜ ᱠᱟᱱᱟ, ᱚᱞᱪᱤᱠᱤ ᱨᱮᱱᱟᱜ ᱵᱮᱵᱷᱟᱨ, ᱢᱟᱱᱮ ᱚᱞᱪᱤᱠᱤ ᱟᱵᱚ ᱡᱩᱫᱤ ᱟᱹᱛᱩ ᱴᱚᱞᱟ ᱵᱚᱱ ᱧᱮᱞᱟ, ᱵᱟᱡᱟᱨ ᱨᱮᱵᱚᱱ ᱧᱮᱞᱟ, ᱱᱚᱣᱟ ᱨᱮᱱᱟᱜ ᱯᱟᱨᱥᱮᱱᱴᱮᱡᱽ ᱡᱩᱫᱤ ᱵᱚᱱ ᱩᱰᱩᱠᱟ ᱟᱨ ᱡᱩᱫᱤ ᱵᱚᱱ ᱛᱩᱞᱟᱹ ᱡᱚᱠᱷᱟ ᱫᱟᱲᱮᱭᱟᱜᱼᱟ, ᱚᱱᱠᱟ ᱢᱟ ᱟᱨᱚ ᱯᱮᱭᱟ ᱯᱩᱱᱭᱟ ᱚᱱᱠᱟ ᱫᱟᱹᱭᱠᱟᱹ ᱢᱮᱱᱟᱜᱼᱟ, ᱵᱟᱹᱧ ᱞᱟᱹᱭᱮᱜᱼᱟ᱾ ᱟᱨ ᱱᱚᱣᱟ ᱡᱩᱫᱤ ᱢᱤᱫᱴᱟᱝ ᱨᱮᱭᱟᱜ ᱫᱟᱹᱭᱠᱟᱹ ᱨᱮᱱᱟᱜ ᱜᱮ ᱡᱩᱫᱤ ᱵᱚᱱ ᱯᱚᱨᱛᱟᱲᱟ ᱟᱨ ᱛᱮᱦᱮᱧᱟᱜ ᱥᱤᱪᱩᱭᱮᱥᱚᱱ ᱡᱩᱫᱤ ᱵᱚᱱ ᱧᱮᱞᱟ, ᱟᱨ ᱚᱸᱰᱮ ᱥᱟᱭᱠᱚᱲᱟ ᱛᱤᱱᱟᱹᱝ ᱵᱚᱱ, ᱢᱟᱱᱮ ᱟᱵᱚ ᱫᱚ ᱟᱹᱰᱤ ᱜᱟᱱ ᱟᱨᱦᱚᱸ ᱠᱟᱹᱢᱤ ᱛᱮ ᱦᱩᱭ ᱟᱵᱚᱱᱟ᱾ ᱟᱨ ᱵᱟᱝᱠᱷᱟᱱ ᱫᱚ ᱱᱚᱣᱟ ᱪᱤᱠᱤ ᱫᱚ ᱦᱚᱭᱛᱚ ᱱᱚᱣᱟ ᱤᱱᱰᱟᱥ ᱥᱠᱨᱤᱯᱴ ᱡᱟᱦᱟᱱᱟᱜ ᱤᱱᱰᱟᱥ ᱪᱤᱠᱤ, ᱚᱱᱟ ᱞᱮᱠᱟᱜᱮ ᱦᱚᱭᱛᱚ ᱢᱟᱞᱚᱴ ᱦᱚᱸ ᱦᱩᱭ ᱫᱟᱲᱮᱭᱟᱜᱼᱟ᱾ ᱪᱮᱫ ᱱᱟ, ᱚᱱᱟ ᱨᱮᱱᱟᱜ ᱫᱚ ᱪᱮᱫ ᱦᱚᱸ ᱵᱤᱪᱤᱛᱨᱚ ᱠᱟᱛᱷᱟ ᱫᱚ ᱵᱟᱝ ᱠᱟᱱᱟ᱾ ᱥᱚᱨᱠᱟᱨᱮ ᱦᱟᱛᱟᱣ ᱟᱠᱟᱫ ᱨᱮᱦᱚᱸ ᱥᱚᱨᱠᱟᱨ ᱫᱚ ᱯᱩᱭᱥᱟᱹ ᱛᱮᱫ ᱜᱮ ᱮᱢᱟᱭ, ᱠᱤᱱᱛᱩ ᱠᱟᱹᱢᱤ ᱢᱟ ᱟᱵᱚ ᱜᱮ ᱠᱟᱹᱢᱤ ᱦᱩᱭ ᱟᱵᱚᱱᱟ᱾ ᱚᱱᱟ ᱠᱷᱟᱹᱛᱤᱨ ᱛᱮ ᱱᱚᱣᱟ ᱪᱮᱛᱟᱱ ᱨᱮ ᱟᱵᱚ ᱟᱹᱰᱤ ᱵᱤᱥᱟᱠᱷᱟᱯᱟᱴᱱᱟᱢ ᱢᱟ ᱟᱹᱰᱤ ᱜᱟᱱ ᱵᱚᱱ ᱪᱷᱩᱴᱟᱹᱣ ᱠᱟᱱ ᱜᱮᱭᱟ, ᱮᱱ ᱨᱮᱦᱚᱸ ᱟᱨᱦᱚᱸ ᱪᱷᱩᱴᱟᱹᱣ ᱞᱟᱹᱠᱛᱤ ᱠᱟᱱᱟ᱾ ᱤᱱᱟᱹ ᱯᱚᱨᱮ ᱡᱩᱫᱤᱧ ᱢᱮᱱᱟ ᱨᱚᱲ ᱟᱨ ᱨᱚᱲ ᱟᱨ ᱫᱷᱚᱨᱚᱢᱤᱧ ᱞᱟᱹᱭᱟ, ᱤᱱᱟᱹ ᱠᱟᱹᱴᱤᱡ ᱠᱟᱹᱴᱤᱡ ᱜᱤᱧ ᱞᱟᱹᱭᱟ᱾ ᱟᱨ ᱨᱚᱲ ᱦᱚᱸ ᱡᱩᱫᱤ ᱵᱚᱱ ᱢᱮᱱᱟ, ᱟᱵᱚ ᱥᱟᱱᱛᱟᱲ ᱨᱚᱲ ᱫᱚ ᱟᱵᱚ ᱱᱤᱡᱮ ᱛᱮᱵᱚᱱ ᱢᱮᱱᱟ ᱡᱮ ᱥᱟᱱᱛᱟᱲ ᱨᱚᱲ ᱫᱚ ᱟᱹᱰᱤ ᱱᱤᱫᱷᱟᱹᱱ ᱨᱚᱲ ᱠᱟᱱᱟ, ᱟᱵᱚ ᱫᱚ ᱫᱤᱠᱩ ᱠᱷᱚᱱᱟᱜ ᱫᱚ ᱟᱹᱰᱤ ᱱᱟᱪᱟᱨ ᱜᱮ ᱛᱟᱵᱚᱱᱟ, ᱚᱱᱟᱛᱮ ᱟᱵᱚ ᱫᱤᱠᱩ ᱥᱟᱢᱱᱟ ᱨᱮ ᱵᱟᱵᱚᱱ ᱨᱚᱲᱟ, ᱠᱤᱱᱛᱩ ᱚᱱᱠᱟᱱᱟᱜ ᱠᱟᱛᱷᱟ ᱫᱚ ᱵᱟᱝ ᱠᱟᱱᱟ᱾ ᱢᱟᱱᱮ ᱱᱚᱣᱟ ᱫᱚ ᱯᱚᱨᱤᱢᱚᱞ ᱪᱚᱱᱫᱨᱚ ᱢᱤᱛᱨᱚ ᱟᱡᱟᱜ ᱯᱚᱛᱚᱵ Santali The Best of World Language, ᱚᱸᱰᱮ ᱚᱞ ᱟᱠᱟᱫᱟᱭ ᱡᱮ ᱢᱟᱱᱮ ᱫᱩᱱᱤᱭᱟᱹ ᱨᱮ ᱡᱟᱦᱟᱸ ᱛᱤᱱᱟᱹᱜ ᱜᱮ ᱨᱚᱲ ᱢᱮᱱᱟᱜᱼᱟ, ᱚᱱᱟ ᱡᱷᱚᱛᱚ ᱨᱚᱲ ᱨᱮᱱᱟᱜ ᱢᱩᱲ ᱫᱚ ᱦᱩᱭᱩᱜ ᱠᱟᱱᱟ ᱥᱟᱱᱛᱟᱲᱤ ᱨᱚᱲ ᱜᱮ᱾ ᱚᱱᱟᱛᱮ ᱩᱱᱤ ᱚᱞ ᱟᱠᱟᱫᱟᱭ Santali The Best of World Language᱾ ᱟᱫᱚ ᱚᱱᱟᱛᱮ ᱟᱵᱚ ᱱᱚᱣᱟ ᱢᱚᱱᱮ ᱨᱮ ᱫᱚᱦᱚ ᱦᱩᱭ ᱟᱵᱚᱱᱟ ᱡᱮ ᱱᱚᱣᱟ ᱫᱚ ᱵᱟᱭ ᱱᱤᱫᱷᱟᱹᱱ ᱛᱟᱵᱚᱱᱟ᱾ ᱚᱱᱟ ᱫᱚᱠᱚ ᱦᱩᱭᱩᱜ ᱠᱟᱱᱟ ᱚᱥᱴᱨᱳ ᱮᱥᱤᱭᱟᱴᱤᱠ ᱞᱮᱝᱜᱩᱭᱮᱡᱽ ᱠᱚ ᱢᱮᱱᱮᱜᱼᱟ᱾ ᱟᱵᱚᱣᱟᱜ ᱫᱚ ᱚᱥᱴᱨᱳ ᱮᱥᱤᱭᱟᱴᱤᱠ ᱞᱮᱝᱜᱩᱭᱮᱡᱽ ᱠᱟᱱᱟ᱾ ᱛᱮᱦᱮᱧ ᱟᱵᱚ ᱵᱚᱱ ᱟᱹᱛᱩ ᱠᱚᱨᱮ ᱵᱚᱱ ᱟᱸᱡᱚᱢᱮᱜᱼᱟ, ᱡᱩᱫᱤ ᱠᱟᱨᱟᱢ ᱵᱚᱸᱜᱟ ᱦᱩᱭᱩᱜ ᱠᱟᱱᱟ, ᱠᱟᱨᱟᱢ ᱵᱤᱱᱛᱤ ᱠᱚᱨᱮ, ᱡᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱬᱟ ᱠᱟᱱᱟ ᱵᱚᱱ᱾ ᱟᱨ ᱯᱤᱞᱪᱩ ᱦᱟᱲᱟᱢ ᱯᱤᱞᱪᱩ ᱵᱩᱲᱦᱤ ᱢᱟᱲᱟᱝ ᱫᱚ ᱦᱚᱲ ᱜᱮ ᱵᱟᱠᱚ ᱛᱟᱦᱮᱸ ᱠᱟᱱᱟ᱾ ᱛᱟᱦᱞᱮ ᱦᱚᱲ ᱜᱮ ᱵᱟᱠᱚ ᱛᱟᱦᱮᱸ ᱠᱟᱱᱟ, ᱡᱟᱦᱟᱸᱭ ᱯᱨᱚᱛᱷᱚᱢ ᱦᱚᱲ, ᱩᱱᱠᱩ ᱨᱮᱱ ᱜᱟᱬᱟ ᱠᱟᱱᱟ ᱵᱚᱱ᱾ ᱛᱟᱦᱞᱮ ᱠᱷᱟᱱ ᱫᱚ ᱟᱵᱚ ᱫᱚ ᱪᱮᱫ ᱞᱮᱠᱟᱨᱮ ᱠᱚᱢᱡᱩᱨᱤ ᱵᱚᱱ ᱦᱩᱭ ᱫᱟᱲᱮᱭᱟᱜᱼᱟ? ᱚᱱᱟ ᱫᱚ ᱠᱟᱹᱦᱱᱤ ᱞᱮᱠᱟᱛᱮ ᱵᱚᱱ ᱧᱮᱞᱮᱜᱼᱟ, ᱥᱮ ᱱᱚᱣᱟ ᱫᱚ ᱥᱟᱹᱨᱤ ᱦᱚᱸ ᱠᱟᱱ ᱜᱮᱭᱟ? ᱠᱤᱱᱛᱩ ᱱᱚᱣᱟ ᱡᱩᱫᱤ ᱟᱵᱚ ᱵᱚᱱ ᱛᱩᱞᱟᱹ ᱡᱚᱠᱷᱟ, ᱧᱮᱞ ᱟᱵᱚᱱ, ᱯᱟᱲᱦᱟᱣ ᱟᱵᱚᱱ, ᱫᱤᱠᱩ ᱠᱚᱣᱟᱜ ᱯᱚᱛᱚᱵ ᱠᱚᱵᱚᱱ ᱯᱟᱲᱦᱟᱣᱟ, ᱚᱸᱰᱮ ᱠᱷᱚᱱ ᱵᱟᱲᱟᱭᱚᱜᱼᱟ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱚᱱᱟ ᱛᱮᱠᱚ ᱢᱮᱱᱮᱜᱼᱟ ᱥᱟᱱᱛᱟᱞᱤ ᱫᱚ ᱦᱩᱭᱩᱜ ᱠᱟᱱᱟ ᱚᱥᱴᱨᱳ ᱮᱥᱤᱭᱟᱴᱤᱠ ᱞᱮᱝᱜᱩᱭᱮᱡᱽ᱾ ᱚᱥᱴᱨᱳ ᱮᱥᱤᱭᱟᱴᱤᱠ ᱞᱮᱝᱜᱩᱭᱮᱡᱽ ᱫᱚ ᱱᱚᱣᱟ ᱠᱟᱱᱟ, ᱚᱥᱴᱨᱳ ᱢᱟᱱᱮ ᱫᱚ ᱦᱩᱭᱩᱜ ᱠᱟᱱᱟ ᱚᱥᱴᱨᱤᱭᱟ᱾ ᱚᱥᱴᱨᱤᱭᱟ ᱫᱚ ᱚᱠᱟ ᱠᱟᱱᱟ? ᱡᱟᱦᱟᱸ ᱡᱮ ᱡᱚᱨᱢᱟᱱ, ᱡᱚᱨᱢᱟᱱ ᱟᱨ ᱚᱥᱴᱨᱤᱭᱟ ᱫᱚ ᱢᱟᱲᱟᱝ ᱫᱚ ᱢᱤᱫᱴᱟᱝ ᱜᱮ ᱛᱟᱦᱮᱸ ᱠᱟᱱᱟ, ᱡᱟᱦᱟᱸ ᱞᱮᱠᱟ ᱟᱵᱚ ᱵᱷᱟᱨᱚᱛ ᱯᱟᱠᱤᱥᱛᱟᱱ, ᱚᱱᱠᱟ ᱜᱮ ᱟᱠᱚᱣᱟᱜ ᱦᱚᱸ ᱡᱚᱨᱢᱟᱱ ᱟᱨ ᱚᱥᱴᱨᱤᱭᱟ ᱫᱚ ᱢᱤᱫᱴᱟᱝ ᱜᱮ ᱛᱟᱦᱮᱸ ᱠᱟᱱᱟ, ᱡᱚᱨᱢᱟᱱ ᱧᱩᱛᱩᱢ ᱛᱮ᱾ ᱟᱨ ᱛᱟᱭᱚᱢ ᱛᱮ ᱵᱷᱮᱜᱟᱨ ᱟᱠᱟᱱᱟ ᱚᱥᱴᱨᱤᱭᱟ᱾ ᱛᱟᱦᱞᱮ ᱚᱥᱴᱨᱤᱭᱟ ᱨᱮᱱᱟᱜ ᱨᱚᱲ ᱡᱟᱦᱟᱸ ᱤᱱᱰᱤᱭᱟ ᱨᱮ ᱠᱚ ᱨᱚᱲᱮᱜᱼᱟ ᱡᱟᱦᱟᱸᱭ ᱦᱚᱲ, ᱩᱱᱠᱩᱣᱟᱜ ᱨᱚᱲ ᱜᱮᱠᱚ ᱢᱮᱛᱟᱜ ᱠᱟᱱᱟ ᱚᱥᱴᱨᱳ ᱮᱥᱤᱭᱟᱴᱤᱠ ᱞᱮᱝᱜᱩᱭᱮᱡᱽ᱾ ᱛᱟᱦᱞᱮ ᱠᱷᱟᱱ ᱫᱚ ᱟᱵᱚᱨᱮᱱ, ᱟᱵᱚ ᱵᱚᱱ ᱵᱟᱲᱟᱭᱟ ᱤᱱᱟᱹᱝ ᱦᱩᱰᱤᱧ ᱦᱩᱰᱤᱧ ᱮᱨᱤᱭᱟ ᱨᱮᱜᱮ ᱢᱮᱱᱟᱜ ᱵᱚᱱᱟ, ᱛᱟᱦᱞᱮ ᱦᱟᱸᱰᱮ ᱠᱷᱚᱱ ᱪᱮᱫ ᱞᱮᱠᱟ, ᱦᱟᱸᱰᱮᱱᱟᱜ ᱨᱚᱲ ᱪᱮᱫ ᱞᱮᱠᱟ ᱨᱮ ᱱᱚᱰᱮ ᱵᱚᱱ ᱨᱚᱲᱮᱜᱼᱟ, ᱚᱱᱟ ᱠᱷᱚᱱ ᱵᱟᱲᱟᱭᱚᱜᱼᱟ ᱡᱮ ᱟᱵᱚ ᱜᱮ ᱜᱚᱴᱟ ᱵᱚᱱ ᱯᱟᱥᱱᱟᱣ ᱠᱟᱱᱟ᱾ ᱡᱟᱦᱟᱸᱭ ᱡᱮ ᱯᱤᱞᱪᱩ ᱦᱟᱲᱟᱢ ᱯᱤᱞᱪᱩ ᱨᱮᱱ ᱜᱟᱬᱟ ᱵᱚᱱ ᱢᱮᱱᱮᱜᱼᱟ, ᱚᱱᱟ ᱫᱚ ᱥᱟᱹᱨᱤ ᱜᱮ ᱵᱩᱡᱷᱟᱹᱜ ᱠᱟᱱᱟ᱾ ᱟᱨ ᱡᱩᱫᱤ ᱱᱚᱣᱟ ᱨᱚᱲ ᱦᱚᱸᱵᱚᱱ ᱧᱮᱞᱟ, ᱡᱚᱨᱢᱟᱱ, ᱡᱚᱨᱢᱟᱱ ᱦᱚᱸ ᱡᱩᱫᱤ ᱯᱚᱨᱤᱢᱚᱞ ᱪᱚᱱᱫᱨᱚ ᱢᱤᱛᱨᱚᱭ ᱚᱞ ᱟᱠᱟᱫᱼᱟ, ᱡᱚᱨᱢᱟᱱ ᱦᱚᱸ ᱥᱟᱱᱛᱟᱲᱤ ᱨᱚᱲ ᱠᱟᱱᱟ᱾ ᱰᱟᱨ ᱟᱨ ᱢᱟᱱᱣᱟᱱ ᱠᱷᱚᱱ ᱜᱮ ᱡᱚᱨᱢᱟᱱ ᱠᱟᱱᱟ᱾ ᱟᱨ ᱡᱚᱨᱢᱟᱱ ᱨᱮᱱᱟᱜ ᱫᱚ ᱩᱱᱤ ᱚᱞ ᱟᱠᱟᱫ ᱫᱤ ᱚᱨᱤᱡᱤᱱᱟᱞ ᱦᱤᱭᱩᱢᱮᱱ ᱵᱤᱝ, ᱩᱱᱠᱩ ᱫᱚ ᱡᱷᱟᱨ ᱢᱟ ᱚᱨᱤᱡᱤᱱᱟᱞ, ᱡᱷᱟᱨ ᱡᱟᱦᱟᱸ ᱦᱟᱺᱰᱤ ᱡᱟᱦᱟᱸ ᱞᱮᱠᱟ ᱵᱚᱱ ᱢᱮᱱᱟ, ᱦᱟᱺᱰᱤ ᱨᱮᱱᱟᱜ ᱡᱷᱟᱨ ᱡᱟᱦᱟᱸ ᱠᱟᱹᱴᱤᱡ ᱪᱩᱞᱩᱝ ᱫᱟᱜ ᱦᱚᱸ ᱵᱟᱭ ᱢᱮᱥᱟ ᱠᱚᱜᱼᱟ, ᱡᱟᱦᱟᱸ ᱟᱡ ᱟᱡ ᱛᱮᱜᱮ ᱡᱷᱟᱨ ᱩᱰᱩᱠ ᱠᱚᱜᱼᱟ, ᱚᱱᱟᱜᱮ ᱚᱨᱤᱡᱤᱱᱟᱞ ᱠᱟᱱᱟ, ᱚᱱᱟᱜᱮ ᱤᱭᱟᱹ ᱠᱟᱱᱟ, ᱢᱟᱱᱮ ᱢᱮᱥᱟᱞ ᱜᱮ ᱵᱟᱹᱱᱩᱜ ᱟᱱᱟ᱾ ᱟᱨ ᱚᱱᱟᱛᱮ ᱟᱵᱚᱨᱮᱱ ᱚᱨᱤᱡᱤᱱᱟᱞ ᱦᱚᱲ, ᱢᱟᱱᱮ ᱢᱩᱲ ᱦᱚᱲ ᱫᱚ ᱡᱚᱨᱢᱟᱱ ᱨᱮᱠᱚ ᱛᱟᱦᱮᱸ ᱠᱟᱱᱟ, ᱡᱚᱨᱢᱟᱱ ᱴᱷᱮᱱ ᱠᱷᱚᱱ ᱟᱵᱚ ᱵᱚᱱ ᱦᱮᱡ ᱟᱠᱟᱱᱟ᱾ ᱟᱨ ᱟᱵᱚ ᱚᱱᱟ ᱡᱚᱨᱢᱟᱱ ᱦᱚᱸ ᱥᱟᱱᱛᱟᱲᱤ ᱨᱚᱲ ᱠᱟᱱᱟ ᱢᱮᱱᱛᱮ ᱢᱮᱱ ᱟᱠᱟᱫᱼᱟᱭ᱾ ᱚᱱᱠᱟᱜᱮ ᱟᱨᱦᱚᱸ ᱫᱟᱹᱭᱠᱟᱹ ᱢᱟ ᱢᱮᱱᱟᱜ ᱜᱮᱭᱟ, ᱵᱟᱹᱧ ᱞᱟᱹᱭᱟ᱾ ᱤᱝᱞᱚᱱᱰ ᱠᱟᱹᱴᱤᱡ ᱛᱮᱞᱤᱧ ᱞᱟᱹᱭ ᱧᱚᱜᱟ᱾ ᱤᱝᱞᱚᱱᱰ ᱦᱚᱸᱠᱚ ᱢᱮᱱᱮᱜᱼᱟ, plain land on the base of hill᱾ ᱟᱠᱚ ᱠᱚ ᱢᱮᱱᱟ ᱪᱚᱛᱩᱨᱛᱷᱚ ᱯᱤᱯᱤᱲᱤ ᱫᱚ ᱦᱩᱭᱩᱜ ᱠᱟᱱᱟ ᱚᱱᱟ ᱨᱮᱱᱟᱜ ᱞᱟᱛᱟᱨ ᱡᱟᱦᱟᱸ ᱡᱮ ᱥᱚᱢᱟᱱ ᱚᱛ ᱢᱮᱱᱟᱜᱼᱟ, ᱚᱱᱟ ᱪᱚᱴ ᱩᱛᱟᱹᱨ ᱨᱮᱢᱟ ᱵᱟᱹᱠᱤᱱ ᱛᱟᱦᱮᱸ ᱫᱟᱲᱮᱭᱟᱜᱼᱟ᱾ ᱡᱟᱦᱟᱸ ᱨᱮ ᱥᱚᱢᱟᱱ ᱡᱟᱭᱜᱟ ᱛᱟᱦᱮᱱᱟ, ᱚᱸᱰᱮ ᱜᱮᱠᱤᱱ ᱛᱟᱦᱮᱱᱟ᱾ ᱚᱱᱟᱜᱮ ᱯᱤᱯᱤᱲᱤ ᱫᱚ᱾ ᱟᱨ ᱚᱱᱟ ᱦᱤᱦᱤᱲᱤ ᱯᱤᱯᱤᱲᱤ, ᱚᱱᱟ ᱡᱩᱫᱤ ᱟᱵᱚ ᱵᱚᱱ ᱠᱚᱨᱛᱟᱞᱟ, ᱟᱠᱚᱣᱟᱜ ᱚᱞ ᱞᱮᱠᱟᱛᱮ ᱵᱚᱱ ᱠᱚᱨᱛᱟᱞᱟ, plain land on the base of hill, ᱚᱱᱟᱜᱮ ᱞᱚᱫᱚᱢ ᱫᱚ, ᱵᱩᱨᱩ ᱞᱚᱫᱚᱢ᱾ ᱚᱱᱟ ᱵᱩᱨᱩ ᱞᱚᱫᱚᱢ ᱠᱷᱚᱱᱟᱜ ᱜᱮ ᱚᱱᱟ ᱮᱸᱜᱟ ᱞᱮᱱᱰ, ᱮᱸᱜᱟ ᱡᱩᱫᱤ ᱟᱵᱚ ᱵᱚᱱ ᱢᱮᱱᱟ, ᱚᱱᱟ ᱢᱟᱫᱟᱨ, ᱟᱨ ᱞᱮᱱᱰ ᱦᱩᱭᱩᱜ ᱠᱟᱱᱟ ᱡᱟᱦᱟᱸ ᱡᱮ ᱞᱚᱫᱚᱢ᱾ ᱚᱸᱰᱮ ᱢᱟ ᱟᱵᱚ ᱵᱚᱱ ᱟᱸᱡᱚᱢ ᱟᱠᱟᱫ ᱠᱤᱪᱩᱣᱟᱹ ᱞᱮᱠᱟ ᱦᱟᱥᱟ ᱠᱚ ᱨᱟᱠᱟᱵ ᱞᱮᱜᱼᱟ᱾ ᱠᱤᱪᱩᱣᱟᱹ ᱦᱟᱥᱟ ᱨᱟᱠᱟᱵ ᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱠᱚ ᱫᱚᱦᱚ ᱞᱮᱫ ᱠᱤᱱᱟ᱾ ᱟᱫᱚ ᱱᱚᱣᱟ ᱫᱚ ᱠᱟᱹᱦᱱᱤ ᱞᱮᱠᱟ ᱫᱚ ᱵᱟᱝ ᱠᱟᱱᱟ, ᱱᱚᱣᱟ ᱫᱚ ᱥᱟᱹᱨᱤ ᱠᱟᱱ ᱜᱮᱭᱟ ᱠᱚ ᱢᱮᱱᱮᱜᱼᱟ᱾ ᱛᱮᱦᱮᱧ ᱤᱝᱞᱚᱱᱰ ᱨᱮ ᱡᱩᱫᱤ ᱵᱚᱱ ᱢᱮᱱᱟ, ᱢᱟᱱᱮ 5000 ᱠᱷᱚᱱ ᱦᱚᱸ ᱡᱟᱹᱥᱛᱤ, ᱡᱟᱦᱟᱸ ᱞᱮᱠᱟ ᱟᱵᱚᱣᱟᱜ ᱟᱥᱟᱲ ᱥᱟᱱ ᱵᱚᱸᱜᱟ ᱨᱮ ᱵᱟᱦᱨᱮ ᱨᱮ ᱟᱵᱚ ᱞᱮᱸᱰᱮᱫ ᱠᱚ ᱡᱟᱦᱟᱸ ᱞᱮᱠᱟ ᱠᱚ ᱨᱟᱠᱟᱵ ᱠᱟᱜᱼᱟ ᱟᱹᱰᱤᱜᱟᱱ, ᱚᱱᱠᱟᱜᱮ ᱚᱸᱰᱮ ᱤᱝᱞᱚᱱᱰ ᱨᱮᱱᱟᱜ ᱫᱟᱜ ᱛᱟᱞᱟᱨᱮ ᱚᱱᱠᱟᱜᱮ ᱨᱟᱠᱟᱵ ᱢᱮᱱᱟᱜᱼᱟ᱾ ᱦᱚᱲ ᱞᱮᱠᱷᱟ ᱦᱚᱸ ᱵᱟᱠᱚ ᱞᱮᱠᱷᱟ ᱪᱟᱵᱟ ᱫᱟᱲᱮᱭᱟᱜ ᱠᱟᱱᱟ᱾ ᱡᱩᱫᱤ 5000, ᱟᱫᱚᱢ ᱠᱚ ᱞᱟᱹᱭᱟ 5000 ᱜᱟᱱ ᱢᱮᱱᱟᱜᱼᱟ, ᱟᱫᱚᱢ ᱠᱚ ᱞᱟᱹᱭᱟ ᱡᱩᱫᱤ ᱵᱟᱢ ᱞᱮᱠᱷᱟ ᱪᱟᱵᱟ ᱫᱟᱲᱮᱭᱟᱜ ᱨᱮᱦᱚᱸ 1000 ᱠᱷᱚᱱ ᱫᱚ ᱵᱟᱭ ᱠᱚᱢᱚᱜᱼᱟ᱾ ᱟᱨ ᱚᱱᱟ ᱫᱚ ᱚᱱᱠᱟ ᱜᱮ ᱧᱮᱞᱚᱜ ᱠᱟᱱᱟ᱾ ᱛᱟᱦᱞᱮ ᱚᱱᱟ ᱦᱚᱸ ᱠᱚᱨᱛᱟᱞᱚᱜ ᱠᱟᱱ ᱜᱮᱭᱟ᱾ ᱛᱟᱦᱞᱮ ᱟᱵᱚᱨᱮᱱ ᱦᱟᱯᱲᱟᱢ ᱢᱟᱨᱮ ᱫᱟᱹᱫᱤ ᱠᱚᱫᱚ ᱤᱝᱞᱚᱱᱰ ᱨᱮ ᱛᱟᱦᱮᱸ ᱠᱟᱱᱟ᱾ ᱟᱨ ᱚᱱᱠᱟ ᱚᱱᱠᱟ ᱛᱮᱵᱚᱱ ᱦᱮᱡ ᱟᱠᱟᱱᱟ ᱱᱚᱣᱟ, ᱡᱩᱫᱤ ᱤᱝᱞᱚᱱᱰ ᱦᱚᱸ ᱥᱟᱱᱛᱟᱲ ᱨᱚᱲ ᱠᱟᱱᱟ, ᱟᱨ ᱱᱚᱣᱟ ᱡᱟᱨᱢᱟᱱ ᱦᱚᱸ ᱥᱟᱱᱛᱟᱲ ᱨᱚᱲ ᱠᱟᱱᱟ, ᱟᱨ ᱵᱟᱝᱠᱷᱟᱱ ᱱᱚᱣᱟ ᱟᱯᱷᱨᱤᱠᱟ ᱥᱮᱫ ᱛᱮᱵᱚᱱ ᱦᱮᱡ ᱮᱱᱟ, ᱚᱱᱠᱟᱛᱮ ᱡᱟᱦᱟᱸ ᱛᱤᱱᱟᱹᱜ ᱜᱮ ᱵᱟᱡᱟᱨ ᱢᱮᱱᱟᱜᱼᱟ, ᱥᱟᱱᱛᱟᱲᱤ ᱫᱚ ᱵᱮᱥ ᱚᱯᱷ ᱣᱟᱨᱞᱰ ᱞᱮᱝᱜᱩᱭᱮᱡᱽ ᱡᱩᱫᱤ ᱡᱟᱦᱟᱸᱭ ᱯᱮ ᱯᱟᱲᱦᱟᱣ ᱛᱟᱵᱚᱱᱟ, ᱚᱸᱰᱮ ᱧᱮᱞ ᱡᱚᱛᱚ ᱨᱮᱭᱟᱜ ᱠᱚᱢᱯᱮᱭᱟᱨ ᱠᱟᱭ, ᱢᱟᱱᱮ ᱡᱟᱦᱟᱸ ᱨᱮ ᱧᱩᱛᱩᱢ ᱜᱮᱵᱤᱱ ᱞᱟᱹᱭ, ᱡᱚᱛᱚ ᱥᱟᱱᱛᱟᱲᱤ ᱨᱚᱲ ᱠᱟᱱᱟ᱾ ᱚᱱᱟ ᱠᱷᱟᱹᱛᱤᱨ ᱛᱮ ᱟᱵᱚ ᱫᱚ ᱞᱟᱡᱟᱣ ᱫᱚ ᱵᱟᱭ ᱞᱟᱹᱠᱛᱤᱜ ᱠᱟᱱᱟ, ᱟᱵᱚ ᱫᱚ ᱢᱩᱬ ᱦᱚᱲ ᱠᱟᱱᱟ ᱵᱚᱱ᱾ ᱱᱩᱠᱩ ᱫᱚ ᱟᱵᱚ ᱴᱷᱮᱱ ᱠᱷᱚᱱ ᱠᱚ ᱪᱮᱫ ᱟᱠᱟᱱᱟ᱾ ᱫᱤᱠᱩᱣᱟᱜ ᱫᱚ ᱟᱵᱚ ᱠᱷᱚᱱ ᱠᱚ ᱪᱮᱫ ᱟᱠᱟᱫ, ᱟᱵᱚ ᱫᱚ ᱚᱱᱠᱟ ᱫᱚ ᱪᱮᱫᱟᱜ ᱵᱚᱱ ᱠᱚᱯᱤᱭᱟ? ᱟᱵᱚ ᱫᱚ ᱵᱟᱵᱚᱱ ᱠᱚᱯᱤᱭᱟ, ᱟᱵᱚᱣᱟᱜ ᱩᱱᱠᱩ ᱠᱚ ᱠᱚᱯᱤᱭᱮᱫᱼᱟ᱾ ᱚᱱᱟ ᱫᱚ ᱡᱚᱨᱩᱨᱤ ᱪᱮᱫᱟᱜ ᱵᱚᱱ ᱟᱠᱚᱣᱟᱜ ᱫᱚᱵᱚᱱ ᱠᱚᱯᱤᱭᱟ? ᱟᱠᱚᱣᱟᱜ ᱢᱟ ᱚᱨᱤᱡᱤᱱᱟᱞ ᱵᱟᱝ ᱠᱟᱱᱟ, ᱟᱠᱚᱣᱟᱜ ᱢᱟ ᱟᱵᱚᱣᱟᱜ ᱨᱮᱭᱟᱜ ᱡᱮᱨᱚᱠᱥ ᱠᱟᱱᱟ᱾ ᱛᱮᱦᱮᱧ ᱚᱱᱟᱜᱮ ᱛᱟᱢᱤᱞ ᱵᱟᱞᱟ ᱠᱚ ᱞᱟᱹᱭᱮᱜᱼᱟ ᱡᱮ ᱛᱟᱢᱤᱞ, ᱟᱠᱚ ᱠᱚ ᱰᱤᱢᱟᱱᱰᱮᱜᱼᱟ ᱡᱮ ᱟᱞᱮ ᱜᱮ ᱢᱩᱬ ᱦᱚᱲ ᱠᱟᱱᱟᱞᱮ, ᱟᱞᱮᱭᱟᱜ ᱨᱚᱲ ᱜᱮ ᱢᱩᱬᱟ᱾ ᱟᱫᱚ ᱨᱚᱲ ᱦᱚᱲ ᱢᱟ ᱟᱵᱚ ᱢᱟ ᱟᱹᱣᱨᱤ ᱵᱚᱱ ᱥᱮᱴᱮᱨᱚᱜᱼᱟ, ᱵᱟᱵᱚᱱ ᱞᱟᱹᱭ ᱫᱟᱲᱮᱭᱟᱜ ᱠᱟᱱᱟ᱾ ᱡᱟᱦᱟᱸ ᱫᱤᱠᱩ ᱠᱚ ᱞᱟᱹᱭᱮᱜᱼᱟ, ᱚᱱᱟ ᱠᱟᱹᱴᱤᱡ ᱠᱟᱹᱴᱤᱡ ᱠᱚ ᱞᱟᱹᱭᱮᱜᱼᱟ, ᱠᱚ ᱟᱲᱟᱜ ᱜᱤᱰᱤ ᱠᱟᱜ ᱠᱟᱱᱟ ᱠᱚ᱾ ᱱᱤᱛᱚᱜ ᱛᱟᱢᱤᱞᱮ ᱞᱟᱹᱭ ᱨᱮᱦᱚᱸ ᱩᱱᱤᱭᱟᱜ ᱠᱟᱛᱷᱟ ᱫᱚ ᱵᱟᱭ ᱛᱤᱸᱜᱩᱱ ᱠᱟᱱᱟ᱾ ᱛᱟᱦᱚᱞᱮ ᱠᱷᱟᱱ ᱫᱚ ᱱᱚᱣᱟ ᱟᱵᱚᱣᱟᱜ ᱜᱮ ᱛᱤᱸᱜᱩᱱᱟ ᱟᱨ ᱟᱵᱚ ᱜᱮ ᱢᱩᱬ ᱠᱟᱱᱟ ᱵᱚᱱ᱾ ᱟᱨ ᱱᱤᱛᱚᱜ ᱦᱚᱸ ᱩᱱᱠᱩ ᱫᱚᱠᱚ ᱞᱟᱹᱭ ᱟᱹᱜᱩᱭᱮᱫᱼᱟ᱾ ᱟᱨ ᱟᱫᱚ ᱚᱱᱟ ᱜᱚᱨᱚᱵᱽ ᱤᱫᱤ ᱦᱩᱭ ᱟᱵᱚᱱᱟ ᱡᱮ ᱟᱵᱚ ᱜᱮ ᱢᱤᱫ ᱢᱩᱬ ᱦᱚᱲ ᱠᱟᱱᱟ ᱵᱚᱱ ᱟᱨ ᱟᱵᱚᱣᱟᱜ ᱥᱟᱱᱛᱟᱲᱤ ᱨᱚᱲ ᱫᱚ ᱟᱹᱰᱤ ᱠᱤᱥᱟᱹᱬᱟ᱾ ᱟᱨ ᱥᱟᱱᱛᱟᱲᱤ ᱱᱩᱱᱟᱹᱜ ᱢᱟᱱᱮ ᱜᱨᱟᱢᱟᱴᱤᱠᱟᱞ ᱦᱚᱸ ᱩᱱᱟᱹᱜ ᱵᱮᱥ ᱠᱚ ᱵᱮᱱᱟᱣ ᱠᱟᱜᱼᱟ, ᱟᱨ ᱟᱹᱲᱟᱹ ᱠᱚᱦᱚᱸ ᱩᱱᱟᱹᱜ ᱴᱷᱟᱹᱣᱠᱟᱹ ᱴᱷᱟᱹᱣᱠᱟᱹ ᱠᱚ ᱵᱮᱱᱟᱣ ᱠᱟᱜᱼᱟ᱾ ᱚᱱᱟ ᱫᱚ ᱟᱨ ᱚᱱᱟ ᱠᱷᱚᱱ ᱢᱟᱱᱮ ᱡᱟᱦᱟᱸᱭ ᱠᱚ ᱵᱮᱱᱟᱣ ᱠᱟᱜᱼᱟ ᱩᱱᱠᱩ ᱫᱚ ᱚᱱᱠᱟ ᱚᱨᱤᱡᱤᱱᱟᱞ ᱫᱚ ᱵᱟᱠᱚ ᱟᱹᱜᱩ ᱫᱟᱲᱮᱭᱟᱜ ᱠᱟᱱᱟ᱾ ᱡᱟᱭᱦᱳᱠ, ᱚᱱᱟ ᱫᱚ ᱨᱚᱲ ᱤᱫᱤ ᱠᱟᱛᱮ ᱚᱱᱠᱟ ᱟᱹᱰᱤᱜᱟᱱ ᱫᱟᱹᱭᱠᱟᱹ ᱢᱮᱱᱟᱜᱼᱟ᱾ ᱟᱨ ᱱᱟᱥᱮᱱᱟᱜ ᱫᱷᱚᱨᱚᱢ ᱠᱟᱹᱴᱤᱡ ᱤᱧ ᱢᱮᱱᱟ᱾ ᱫᱷᱚᱨᱚᱢ ᱦᱚᱸ ᱟᱵᱚᱨᱮᱱ ᱦᱟᱯᱲᱟᱢ ᱠᱚ ᱡᱚᱛᱚ ᱚᱲᱟᱜ ᱨᱮᱜᱮ ᱟᱵᱚ ᱫᱚ ᱤᱛᱤᱦᱟᱥ ᱡᱟᱦᱟᱸ, ᱟᱵᱚᱣᱟᱜ ᱱᱟᱜᱟᱢ ᱡᱟᱦᱟᱸ, ᱠᱟᱹᱦᱱᱤ ᱞᱮᱠᱟᱛᱮ, ᱥᱮᱨᱮᱧ ᱞᱮᱠᱟᱛᱮ ᱠᱚ ᱫᱚᱦᱚ ᱟᱹᱜᱩ ᱟᱠᱟᱫᱼᱟ᱾ ᱟᱫᱚ ᱟᱵᱚ ᱚᱱᱟ ᱛᱤᱱᱟᱹᱜ ᱵᱚᱱ ᱵᱩᱡᱷᱟᱹᱣᱮᱫᱼᱟ, ᱠᱟᱛᱷᱟ ᱫᱚ ᱦᱩᱭᱩᱜ ᱠᱟᱱᱟ ᱚᱱᱟ, ᱟᱵᱚ ᱡᱩᱫᱤ ᱵᱚᱱ ᱢᱮᱱᱟ ᱢᱤᱫᱴᱟᱝ ᱵᱷᱟᱸᱰᱟᱱ ᱨᱮ, ᱢᱤᱫᱴᱟᱝ ᱡᱚᱠᱷᱚᱱ ᱵᱚᱱ ᱵᱷᱟᱸᱰᱟᱱᱚᱜᱼᱟ, ᱵᱷᱟᱸᱰᱟᱱ ᱦᱩᱭᱮᱱ ᱫᱚᱥᱟᱨ ᱦᱤᱞᱳᱜ ᱵᱟᱵᱽᱲᱮ ᱵᱩᱥᱴᱩᱢ ᱠᱚ ᱦᱤᱡᱩᱜᱼᱟ᱾ ᱟᱵᱚᱨᱮᱱ ᱦᱚᱲ ᱵᱷᱤᱛᱤᱨ ᱠᱷᱚᱱ ᱜᱮ ᱩᱱᱠᱩ ᱵᱟᱵᱽᱲᱮ ᱵᱩᱥᱴᱩᱢ ᱠᱚ ᱥᱟᱡᱟᱣᱟ᱾ ᱱᱚᱣᱟ ᱜᱩᱪᱷᱤ ᱨᱮᱱᱟᱜ, ᱵᱟᱝᱠᱷᱟᱱ ᱱᱚᱣᱟ ᱤᱭᱟᱹ ᱨᱮᱱᱟᱜ, ᱵᱩᱥᱩᱵ ᱨᱮᱱᱟᱜ, ᱱᱚᱝᱠᱟ ᱚᱱᱟ ᱵᱩᱥᱴᱩᱢᱟᱜ ᱛᱩᱢᱫᱟᱜ ᱠᱚ ᱵᱮᱱᱟᱣᱟ᱾ ᱟᱨ ᱨᱩ ᱨᱩ ᱛᱮᱠᱚ ᱦᱤᱡᱩᱜᱼᱟ ᱠᱩᱞᱦᱤ ᱠᱩᱞᱦᱤ ᱛᱮ᱾ ᱩᱱᱠᱩ ᱵᱟᱵᱽᱲᱮ ᱵᱩᱥᱴᱩᱢ ᱞᱮᱠᱟ ᱠᱚ ᱴᱤᱠᱟᱹ ᱠᱚᱜᱼᱟ ᱠᱚ, ᱢᱟᱨᱟᱝ ᱢᱟᱨᱟᱝ ᱚᱱᱟ ᱧᱚᱞᱦᱟᱛ ᱠᱚᱛᱮ ᱚᱱᱠᱟ ᱠᱚ ᱥᱟᱡᱟᱣ ᱠᱚᱜᱼᱟ ᱟᱨ ᱠᱚ ᱦᱤᱡᱩᱜᱼᱟ᱾ ᱦᱮᱡ ᱠᱟᱛᱮ ᱚᱱᱟ ᱫᱚ ᱛᱤᱥ ᱠᱚ ᱦᱤᱡᱩᱜᱼᱟ? ᱚᱱᱟ ᱵᱷᱟᱸᱰᱟᱱ ᱫᱚᱥᱟᱨ ᱦᱤᱞᱳᱜ, ᱢᱩᱪᱟᱹᱫ ᱦᱤᱞᱳᱜ ᱟᱵᱚᱨᱮᱱ ᱯᱮᱲᱟ ᱠᱚᱫᱚ ᱡᱚᱛᱚ ᱠᱚ ᱡᱚᱢ ᱦᱩᱭ ᱠᱟᱜᱼᱟ, ᱩᱱ ᱡᱚᱦᱚᱜ ᱠᱚ ᱦᱤᱡᱩᱜᱼᱟ᱾ ᱟᱨ ᱩᱱ ᱡᱚᱦᱚᱜ ᱦᱮᱡ ᱠᱟᱛᱮ ᱩᱱᱠᱩ ᱫᱚ ᱚᱠᱟ ᱨᱮᱵᱚᱱ ᱫᱩᱲᱩᱵ ᱠᱚᱣᱟ? ᱩᱱᱠᱩ ᱫᱚ ᱱᱚᱝᱠᱟ ᱚᱛ ᱨᱮᱜᱮ ᱵᱚᱱ ᱫᱩᱲᱩᱵ ᱠᱚᱣᱟ᱾ ᱩᱱᱠᱩ ᱞᱟᱹᱜᱤᱫ ᱫᱚ ᱥᱯᱮᱥᱟᱞ ᱫᱩᱲᱩᱵ ᱫᱚ ᱵᱟᱝᱟ᱾ ᱚᱛ ᱨᱮᱵᱚᱱ ᱫᱩᱲᱩᱵ ᱠᱚᱣᱟ, ᱡᱚᱢᱟᱜ ᱵᱚᱱ ᱮᱢᱟ ᱠᱚᱣᱟ, ᱡᱟᱦᱟᱸᱭ ᱡᱮ ᱥᱟᱨᱮᱡ ᱫᱚᱦᱚ ᱟᱠᱟᱱᱟ, ᱚᱱᱮ ᱚᱱᱟ ᱡᱚᱢ ᱵᱚᱱ ᱮᱢᱟ ᱠᱚᱣᱟ᱾ ᱟᱨ ᱚᱱᱟ ᱥᱟᱨᱮᱡ ᱫᱚᱦᱚ ᱡᱚᱢ ᱦᱩᱭ ᱯᱚᱨᱮ ᱩᱱᱠᱩ ᱡᱚᱠᱷᱚᱱ ᱠᱚ ᱪᱟᱞᱟᱜᱼᱟ, ᱚᱱᱟ ᱚᱠᱚᱭ ᱩᱴᱷᱟᱹᱣᱟᱭ? ᱟᱵᱚᱨᱮᱱ ᱦᱚᱲ ᱫᱚ ᱵᱟᱠᱚ ᱩᱴᱷᱟᱹᱣᱟ, ᱟᱵᱚᱨᱮᱱ ᱵᱟᱹᱦᱩ ᱠᱩᱲᱤ ᱵᱟᱠᱚ ᱩᱴᱷᱟᱹᱣᱟ, ᱟᱵᱚᱨᱮᱱ ᱠᱚᱲᱟ ᱦᱚᱯᱚᱱ ᱦᱚᱸ ᱵᱟᱠᱚ ᱩᱴᱷᱟᱹᱣᱟ᱾ ᱪᱮᱫᱟᱜ ᱵᱟᱠᱚ ᱩᱴᱷᱟᱹᱣᱟ? ᱱᱚᱣᱟ ᱫᱚ ᱢᱤᱫᱴᱟᱝ ᱡᱟᱛᱨᱟ ᱟᱠᱟᱨ ᱛᱮᱠᱚ ᱫᱚᱦᱚ ᱟᱠᱟᱫᱼᱟ, ᱠᱤᱱᱛᱩ ᱟᱵᱚ ᱚᱱᱟ ᱵᱩᱡᱷᱟᱹᱣ ᱦᱩᱭ ᱟᱵᱚᱱᱟ᱾ ᱛᱮᱦᱮᱧ ᱡᱩᱫᱤ ᱟᱵᱚ ᱟᱠᱚ ᱥᱮᱱ ᱵᱚᱱ ᱜᱚᱭᱚᱱᱚᱜ ᱠᱟᱱᱟ, ᱩᱴᱷᱟᱹᱣᱮᱫᱼᱟ ᱚᱠᱚᱭ? ᱚᱱᱟ ᱫᱚ ᱡᱟᱦᱟᱸ ᱡᱮᱵᱚᱱ ᱱᱟᱹᱯᱤᱛ ᱵᱚᱱ ᱢᱮᱱᱮᱜᱼᱟ, ᱥᱮ ᱫᱷᱩᱵᱤ ᱯᱟᱨᱠᱚᱢ ᱵᱚᱱ ᱢᱮᱱᱮᱜᱼᱟ, ᱩᱱᱤ ᱩᱴᱷᱟᱹᱣᱟᱭ, ᱟᱵᱚ ᱫᱚ ᱵᱟᱵᱚᱱ ᱩᱴᱷᱟᱹᱣᱟ᱾ ᱛᱟᱦᱞᱮ ᱠᱷᱟᱱ ᱫᱚ ᱱᱚᱣᱟ ᱫᱚ ᱟᱵᱚᱨᱮᱱ ᱦᱟᱯᱲᱟᱢ ᱱᱚᱰᱮ ᱡᱟᱛᱨᱟ ᱠᱟᱛᱮ ᱠᱚ ᱫᱮᱠᱷᱟᱣ ᱟᱵᱚᱱ ᱠᱟᱱᱟ ᱡᱮ ᱟᱵᱚ ᱴᱷᱮᱱ ᱠᱷᱚᱱ ᱫᱚ ᱵᱟᱵᱽᱲᱮ ᱵᱩᱥᱛᱩᱢ ᱫᱚᱠᱚ ᱦᱩᱰᱤᱧ ᱜᱮᱭᱟ, ᱩᱱᱠᱩ ᱫᱚ ᱵᱟᱠᱚ ᱢᱟᱨᱟᱝᱟ, ᱟᱨ ᱟᱵᱚ ᱫᱚ ᱩᱱᱠᱩ ᱫᱚ ᱵᱟᱵᱚᱱ ᱡᱚᱴᱮᱫ ᱠᱚᱣᱟ᱾ ᱟᱨ ᱟᱵᱚᱣᱟᱜ ᱫᱩᱲᱩᱵ ᱨᱮᱦᱚᱸ ᱩᱱᱠᱩ ᱟᱵᱚ ᱥᱚᱢᱟᱱ ᱫᱩᱲᱩᱵ ᱦᱚᱲ ᱫᱚᱠᱚ ᱵᱟᱝ ᱠᱟᱱᱟ᱾ ᱚᱱᱟᱛᱮ ᱤᱧ ᱧᱮᱞ ᱛᱤᱭᱳᱜ ᱧᱮᱞ ᱟᱠᱟᱫ ᱠᱚᱣᱟᱹᱧ, ᱟᱞᱮ ᱟᱹᱛᱩ ᱨᱮᱦᱚᱸ ᱵᱟᱵᱽᱲᱮ ᱵᱩᱥᱩᱵ ᱩᱱᱠᱩ ᱫᱚ ᱠᱚᱭ ᱠᱟᱛᱮ ᱠᱚ ᱟᱹᱥᱩᱞᱚᱜ ᱛᱟᱦᱮᱸᱫ᱾ ᱡᱚᱠᱷᱚᱱ ᱜᱮᱠᱚ ᱚᱲᱟᱜ ᱱᱚᱣᱟ ᱪᱷᱟᱴᱠᱟ ᱠᱷᱚᱱ ᱵᱚᱞᱚᱱ ᱠᱚ ᱵᱚᱛᱚᱨᱚᱜ ᱛᱟᱦᱮᱸᱫ᱾ ᱱᱚᱣᱟ ᱤᱧ ᱧᱮᱞ ᱛᱤᱭᱳᱜ, ᱚᱱᱟ ᱪᱷᱟᱴᱠᱟ ᱨᱮ ᱴᱤᱲᱤ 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 ᱠᱚ ᱨᱩᱭ ᱛᱮ, ᱚᱸᱰᱮ ᱜᱮ ᱟᱯᱱᱟᱨ ᱨᱮᱱ ᱦᱚᱲ ᱚᱸᱰᱮ ᱜᱮ ᱥᱮᱱ ᱠᱟᱛᱮ ᱡᱷᱚᱞᱟ ᱞᱮᱠᱟᱭ ᱵᱮᱱᱟᱣ ᱠᱟᱜᱼᱟ, ᱚᱸᱰᱮᱢ ᱮᱢᱟᱭᱟ᱾ ᱱᱤᱱᱟᱹ ᱨᱮ ᱠᱚᱭ ᱠᱟᱛᱮ ᱠᱚ ᱟᱹᱥᱩᱞᱚᱜ ᱦᱚᱲ, ᱩᱱᱠᱩ ᱴᱷᱮᱱ ᱟᱵᱚ ᱪᱮᱫ ᱞᱮᱠᱟ ᱨᱮᱵᱚᱱ ᱵᱮᱸᱰᱚᱜ ᱠᱟᱱᱟ, ᱩᱱᱠᱩ ᱴᱷᱮᱱ ᱪᱮᱫ ᱞᱮᱠᱟ ᱨᱮ ᱟᱵᱚ ᱵᱚᱱ ᱠᱚᱢᱡᱩᱨᱤᱜ ᱠᱟᱱᱟ, ᱩᱱᱠᱩᱣᱟᱜ ᱞᱟᱛᱟᱨ ᱨᱮ ᱪᱮᱫ ᱞᱮᱠᱟ ᱨᱮᱵᱚᱱ ᱪᱟᱞᱟᱜ ᱠᱟᱱᱟ᱾ ᱟᱵᱚᱣᱟᱜ ᱫᱷᱚᱨᱚᱢ ᱫᱚ ᱟᱹᱰᱤ ᱠᱮᱴᱮᱡᱟ, ᱚᱱᱟ ᱟᱵᱚ ᱵᱩᱡᱷᱟᱹᱣ ᱦᱩᱭ ᱟᱵᱚᱱᱟ᱾ ᱟᱨ ᱩᱱᱠᱩ ᱫᱚ ᱛᱮᱦᱮᱧ ᱟᱠᱚᱣᱟᱜ ᱫᱚ ᱪᱮᱫ ᱦᱚᱸ ᱵᱟᱭ ᱛᱟᱦᱮᱸ ᱠᱟᱱᱟ᱾ ᱛᱮᱦᱮᱧ ᱚᱱᱠᱟ ᱟᱵᱚ ᱴᱷᱮᱱ ᱠᱷᱚᱱ ᱨᱮᱡ ᱠᱟᱛᱮ, ᱮᱲᱟᱣ ᱠᱟᱛᱮ, ᱚᱱᱠᱟ ᱠᱟᱛᱮ ᱟᱠᱚ ᱫᱷᱚᱱ ᱥᱚᱢᱯᱚᱛᱤ ᱠᱚ ᱠᱟᱹᱴᱤᱡ ᱠᱚ ᱠᱤᱥᱟᱹᱬ ᱟᱠᱟᱱᱟ ᱠᱚ᱾ ᱟᱨ ᱚᱱᱟ ᱨᱮᱭᱟᱜ ᱢᱟᱱᱮ ᱫᱚ ᱵᱟᱝ ᱠᱟᱱᱟ ᱡᱮ ᱟᱠᱚᱣᱟᱜ ᱫᱷᱚᱨᱚᱢ ᱟᱵᱚ ᱠᱷᱚᱱ ᱠᱤᱥᱟᱹᱬ ᱜᱮᱭᱟ ᱟᱨ ᱟᱵᱚᱣᱟᱜ ᱫᱷᱚᱨᱚᱢ ᱵᱟᱹᱜᱤ ᱠᱟᱛᱮ ᱟᱠᱚᱣᱟᱜ ᱫᱷᱚᱨᱚᱢ ᱨᱮᱵᱚᱱ ᱪᱟᱞᱟᱜᱼᱟ, ᱚᱱᱟ ᱫᱚ ᱵᱟᱝ ᱠᱟᱱᱟ᱾ ᱟᱵᱚᱣᱟᱜ ᱫᱚ ᱟᱹᱰᱤ ᱠᱮᱴᱮᱡ ᱫᱷᱚᱨᱚᱢ ᱠᱟᱱᱟ ᱟᱨ ᱟᱵᱚᱣᱟᱜ ᱫᱷᱚᱨᱚᱢ ᱨᱮᱱ ᱵᱚᱸᱜᱟ ᱵᱩᱨᱩ ᱟᱹᱰᱤ ᱠᱮᱴᱮᱡ ᱟᱠᱚ᱾ ᱟᱨ ᱚᱱᱟ ᱟᱵᱚᱣᱟᱜ ᱫᱷᱚᱨᱚᱢ ᱟᱵᱚ ᱛᱮᱜᱮ ᱠᱮᱴᱮᱡ ᱫᱚᱦᱚ ᱦᱩᱭ ᱟᱵᱚᱱᱟ᱾ ᱦᱟᱱᱛᱮ ᱱᱟᱛᱮ ᱫᱤᱠᱩ ᱠᱚᱣᱟᱜ ᱫᱷᱚᱨᱚᱢ ᱛᱮ ᱵᱟᱝ ᱪᱟᱞᱟᱣ ᱠᱟᱛᱮ ᱟᱵᱚᱣᱟᱜ ᱫᱷᱚᱨᱚᱢ ᱜᱮ ᱠᱮᱴᱮᱡ ᱫᱚᱦᱚ ᱦᱩᱭ ᱟᱵᱚᱱᱟ, ᱮᱴᱟᱜ ᱦᱚᱲ ᱫᱚ ᱵᱟᱭ ᱫᱚᱦᱚᱭᱟ᱾ ᱚᱱᱟᱛᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱼᱟ, ᱟᱹᱰᱤ ᱤᱭᱟᱹᱛᱮ ᱢᱮᱱ ᱟᱠᱟᱫᱼᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱟᱫᱚ ᱚᱱᱮ ᱚᱱᱠᱟᱱ ᱠᱟᱛᱷᱟ ᱠᱟᱱᱟ, ᱫᱟᱹᱭᱠᱟᱹ ᱠᱚᱢᱟ ᱟᱹᱰᱤ ᱜᱟᱱ ᱜᱮ ᱢᱮᱱᱟᱜᱼᱟ᱾ ᱟᱵᱚ ᱡᱩᱫᱤ ᱟᱹᱛᱩ ᱨᱮᱜᱮ ᱵᱚᱱ ᱯᱟᱸᱡᱟᱭᱟ, ᱟᱹᱛᱩ ᱨᱮᱜᱮ ᱟᱵᱚ ᱴᱷᱮᱱ ᱜᱮ ᱱᱟᱜᱟᱢ ᱢᱮᱱᱟᱜᱼᱟ᱾ ᱟᱨ ᱚᱱᱟ ᱱᱟᱜᱟᱢ ᱟᱵᱚ ᱵᱩᱡᱷᱟᱹᱣ ᱦᱩᱭ ᱟᱵᱚᱱᱟ᱾ ᱢᱤᱢᱤᱫᱴᱟᱝ ᱱᱟᱜᱟᱢ ᱟᱹᱰᱤ ᱟᱹᱰᱤ ᱞᱟᱹᱠᱛᱤᱭᱟᱱ ᱤᱭᱟᱹ ᱠᱚ ᱠᱟᱹᱦᱱᱤ ᱞᱮᱠᱟ ᱛᱮᱠᱚ ᱚᱞ ᱟᱠᱟᱫᱼᱟ, ᱵᱟᱝᱠᱷᱟᱱ ᱡᱟᱛᱨᱟ ᱞᱮᱠᱟ ᱛᱮᱠᱚ ᱚᱞ ᱟᱠᱟᱫᱼᱟ᱾ ᱡᱟᱭᱦᱳᱠ, ᱟᱫᱚ ᱱᱤᱛᱚᱜ ᱢᱟ ᱫᱟᱠᱟ ᱡᱚᱢ ᱴᱟᱭᱤᱢ ᱦᱩᱭᱩᱜ ᱠᱟᱱᱟ, ᱟᱨ ᱯᱮᱲᱟ ᱠᱚ ᱢᱮᱱᱟᱜ ᱠᱚ ᱛᱟᱵᱚᱱᱟ, ᱠᱟᱛᱷᱟ ᱠᱚᱵᱚᱱ ᱟᱸᱡᱚᱢᱟ᱾ ᱟᱫᱚ ᱟᱨ ᱢᱤᱫᱴᱟᱝ ᱥᱟᱵᱡᱮᱠᱴ ᱠᱚ ᱫᱚᱦᱚ ᱞᱮᱭᱟ, ᱩᱢ ᱯᱟᱲᱦᱟᱣ, ᱚᱱᱟ ᱫᱚ ᱢᱤᱫ ᱞᱟᱭᱤᱱ ᱛᱮᱜᱮᱧ ᱪᱟᱵᱟᱭᱟ᱾ ᱟᱨ ᱢᱤᱫᱴᱟᱝ ᱪᱮᱫ ᱠᱚ ᱫᱚᱦᱚ ᱞᱮᱭᱟ᱾ ᱡᱟᱭᱦᱳᱠ, ᱟᱵᱚᱨᱮᱱ ᱟᱹᱰᱤ ᱥᱟᱨᱦᱟᱣ ᱦᱩᱭᱩᱜᱼᱟ, ᱵᱤᱥᱟᱠᱷᱟᱯᱟᱴᱱᱟᱢ ᱠᱷᱚᱱ ᱡᱚᱥ ᱪᱤᱠᱤᱨᱤᱭᱟᱹ ᱟᱹᱰᱤ ᱜᱟᱱ ᱠᱚ ᱪᱷᱩᱴᱟᱹᱣ ᱟᱠᱟᱱ ᱛᱟᱵᱚᱱᱟ᱾ ᱛᱮᱦᱮᱧ ᱟᱠᱚ ᱞᱟᱹᱜᱤᱫ ᱛᱤᱱᱟᱹᱜ ᱜᱟᱱ ᱥᱟᱨᱴᱤᱯᱷᱤᱠᱮᱴ ᱠᱚ ᱦᱮᱡ ᱟᱠᱟᱱᱟ, ᱢᱟᱨᱮᱱᱟᱜ ᱛᱤᱱᱟᱹᱜ ᱜᱟᱱ ᱢᱮᱱᱟᱜᱼᱟ, ᱱᱟᱣᱟᱱᱟᱜ ᱛᱤᱱᱟᱹᱜ ᱜᱟᱱ ᱵᱟᱝ ᱥᱮᱴᱮᱨ ᱟᱠᱟᱱᱟ᱾ ᱟᱨ ᱡᱟᱦᱟᱸᱭ ᱠᱚ ᱵᱟᱝ ᱠᱚ ᱡᱚᱲᱟᱣ ᱟᱠᱟᱱ ᱛᱟᱵᱚᱱᱟ ᱱᱚᱣᱟ ᱪᱤᱠᱤ ᱪᱷᱟᱲᱟᱣ ᱨᱮ, ᱪᱤᱠᱤ ᱨᱮᱱᱟᱜ ᱠᱟᱹᱢᱤ ᱨᱮ, ᱩᱱᱠᱩ ᱠᱚᱦᱚᱸ ᱱᱮᱦᱚᱨ ᱥᱟᱱᱟᱢ ᱠᱚᱜᱮ ᱟᱵᱚᱣᱟᱜ ᱱᱚᱣᱟ ᱪᱤᱠᱤ ᱵᱚᱱ ᱪᱷᱟᱲᱟᱣ ᱨᱮ, ᱪᱤᱠᱤ ᱢᱟᱲᱟᱝ ᱥᱮᱱ ᱤᱫᱤ ᱨᱮ ᱡᱚᱛᱚ ᱦᱚᱲᱟᱜ ᱥᱚᱦᱚᱡᱳᱜᱽ ᱛᱟᱦᱮᱱ ᱞᱟᱹᱠᱛᱤ ᱠᱟᱱᱟ᱾ ᱟᱨ ᱡᱚᱥ, ᱚᱱᱟ ᱫᱚᱠᱚ ᱢᱮᱱᱮᱜᱼᱟ ᱡᱚᱥ ᱚᱞ ᱪᱤᱠᱤ᱾ ᱢᱤᱫᱴᱟᱝ ᱡᱟᱦᱟᱱᱟᱜ ᱜᱮ ᱟᱵᱚ ᱢᱤᱫᱴᱟᱝ ᱵᱚᱱ ᱛᱮᱨᱟᱝ ᱜᱤᱰᱤ ᱠᱟᱜᱼᱟ ᱥᱟᱨ, ᱚᱱᱟ ᱨᱮᱫᱚ ᱪᱮᱫ ᱦᱚᱸ ᱡᱚᱥ ᱜᱮ ᱵᱟᱭ ᱛᱟᱦᱮᱱᱟ, ᱟᱹᱛᱷᱟᱹᱲᱤ ᱜᱮᱵᱚᱱ ᱛᱮᱨᱟᱝᱟ᱾ ᱟᱨ ᱵᱟᱝᱠᱷᱟᱱ ᱫᱚ ᱢᱤᱫᱴᱟᱝ ᱡᱟᱦᱟᱱᱟᱜ ᱜᱮᱵᱚᱱ ᱠᱟᱹᱢᱤ ᱠᱟᱱᱟ, ᱱᱤᱱᱟᱹᱜ ᱫᱤᱱ ᱛᱤᱧ ᱯᱩᱨᱟᱹᱣᱟ, ᱚᱱᱠᱟ ᱨᱮᱱᱟᱜ ᱪᱮᱫ ᱦᱚᱸ ᱡᱚᱥ ᱜᱮ ᱵᱟᱭ ᱛᱟᱦᱮᱱᱟ, ᱴᱟᱨᱜᱮᱴ ᱜᱮ ᱵᱟᱭ ᱛᱟᱦᱮᱱᱟ, ᱛᱟᱦᱚᱞᱮ ᱠᱷᱟᱱ ᱫᱚ ᱚᱱᱟ ᱫᱚ ᱟᱹᱰᱤ ᱫᱤᱱ ᱞᱟᱜᱟᱜᱼᱟ᱾ ᱟᱨ ᱚᱱᱟ ᱫᱚ ᱪᱮᱫ ᱦᱚᱸ, ᱢᱟᱱᱮ, ᱚᱱᱟ ᱫᱚ ᱯᱩᱨᱟᱹᱜᱼᱟ ᱥᱮ ᱵᱟᱭ ᱯᱩᱨᱟᱹᱜᱼᱟ, ᱚᱱᱠᱟ ᱫᱚ ᱪᱮᱫ ᱦᱚᱸ ᱵᱟᱵᱚᱱ ᱞᱟᱹᱭ ᱫᱟᱲᱮ ᱠᱮᱭᱟ᱾ ᱟᱫᱚ ᱚᱱᱟ ᱠᱷᱟᱹᱛᱤᱨ ᱛᱮ ᱯᱩᱨᱟᱹ ᱵᱷᱟᱨᱚᱛ ᱨᱮ ᱱᱚᱣᱟ ᱱᱤᱛᱚᱜ ᱪᱟᱨᱪᱟ ᱪᱟᱹᱞᱩᱜ ᱠᱟᱱᱟ ᱡᱮ ᱢᱤᱫᱴᱟᱝ ᱡᱚᱥ ᱚᱞᱪᱤᱠᱤ ᱨᱮᱱᱟᱜ ᱢᱤᱫᱴᱟᱝ ᱠᱟᱛᱷᱟ ᱪᱟᱹᱞᱩᱜ ᱠᱟᱱᱟ᱾ ᱟᱨ ᱡᱚᱥ ᱫᱚ ᱚᱞᱪᱤᱠᱤ ᱫᱚ ᱱᱚᱣᱟ ᱠᱟᱱᱟ, ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ 1925 ᱨᱮ ᱯᱩᱭᱞᱩ ᱚᱞᱪᱤᱠᱤ ᱠᱤᱱ ᱵᱮᱱᱟᱣ ᱠᱟᱛᱮ ᱠᱤᱱ ᱥᱚᱫᱚᱨ ᱞᱮᱫᱼᱟ᱾ ᱟᱨ ᱚᱱᱟ 1925 ᱠᱷᱚᱱ ᱛᱮᱦᱮᱧ 2025 ᱛᱮ ᱡᱚᱠᱷᱚᱱ ᱵᱚᱱ ᱥᱮᱴᱮᱨᱚᱜ ᱠᱟᱱᱟ, ᱛᱟᱦᱞᱮ 100 ᱥᱮᱨᱢᱟ ᱦᱩᱭᱩᱜ ᱠᱟᱱᱟ᱾ ᱟᱫᱚ 100 ᱥᱮᱨᱢᱟ ᱦᱩᱭᱩᱜ ᱠᱟᱱ ᱤᱫᱤ ᱛᱮ ᱟᱵᱚ 100 ᱥᱮᱨᱢᱟ ᱨᱮ ᱡᱷᱚᱛᱚ ᱦᱚᱲ ᱵᱚᱱ ᱪᱮᱫᱟ, ᱚᱱᱟ ᱢᱤᱫᱴᱟᱝ ᱡᱚᱥ ᱫᱚᱦᱚ ᱦᱩᱭ ᱟᱵᱚᱱᱟ᱾ ᱛᱚᱵᱮ ᱮᱱᱟᱜ ᱜᱮ ᱤᱧ ᱟᱵᱚ 2 ᱥᱮᱨᱢᱟ ᱢᱮᱱᱛᱮ 22, 23, 24, 25, 3 ᱥᱮᱨᱢᱟ ᱵᱷᱤᱛᱤᱨ ᱨᱮ 100 ᱠᱷᱚᱱ 100 ᱦᱚᱲ ᱡᱟᱦᱟᱸ ᱛᱤᱱᱟᱹᱜ ᱜᱮ ᱢᱮᱱᱟᱜ ᱵᱚᱱᱟ, ᱩᱱᱟᱹᱜ ᱦᱚᱲ ᱜᱮ ᱟᱵᱚ ᱪᱮᱫ ᱟᱵᱚᱱ᱾ ᱚᱱᱟᱜᱮ ᱤᱱᱟᱹ ᱴᱟᱨᱜᱮᱴ ᱵᱚᱱ ᱫᱚᱦᱚᱭᱟ᱾ ᱟᱨ ᱤᱱᱟᱹ ᱴᱟᱨᱜᱮᱴ ᱫᱚᱦᱚ ᱞᱮᱠᱷᱟᱱ ᱫᱚ ᱱᱚᱣᱟ ᱫᱚ ᱦᱩᱭᱩᱜ ᱛᱟᱵᱚᱱᱟ, ᱟᱨ ᱵᱟᱝᱠᱷᱟᱱ ᱫᱚ ᱚᱱᱟ ᱜᱮ ᱱᱟᱜ ᱡᱚᱥ ᱚᱞᱪᱤᱠᱤ ᱫᱚ ᱟᱵᱚ ᱫᱚ ᱪᱷᱩᱴᱟᱹᱣ ᱟᱠᱟᱱ ᱜᱮᱭᱟ ᱵᱚᱱ᱾ ᱟᱨ ᱢᱤᱫ ᱫᱷᱟᱣ ᱟᱹᱰᱤ ᱟᱹᱰᱤ ᱥᱟᱨᱦᱟᱣ᱾ ᱟᱨ ᱥᱚᱢᱚᱭ ᱠᱚ ᱤᱫᱤ ᱠᱟᱛᱮ ᱤᱧ ᱠᱷᱚᱡᱚᱜ ᱠᱟᱱᱟ, ᱡᱟᱦᱟᱸ ᱱᱤᱱᱟᱹᱜ ᱨᱮᱜᱮ ᱤᱧᱟᱹᱜ ᱨᱚᱲ ᱫᱚᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱤᱧᱟᱹᱜ ᱜᱚᱰ ᱟᱨ ᱡᱚᱦᱟᱨ᱾ ᱟᱹᱰᱤ ᱟᱹᱰᱤ ᱥᱟᱨᱦᱟᱣ ᱞᱤᱧ᱾ ᱢᱮᱱᱠᱷᱟᱱ ᱟᱵᱚ ᱡᱩᱫᱤ ᱟᱜᱟᱢ ᱵᱚᱱ ᱠᱷᱚᱡᱽ ᱠᱟᱱᱟ, if we want future, we should, ᱟᱵᱚ ᱫᱚ ᱟᱵᱚᱣᱟᱜ ᱱᱟᱜᱟᱢ, ᱟᱵᱚᱣᱟᱜ ᱦᱤᱥᱴᱨᱤ, ᱚᱱᱟ ᱯᱟᱱᱛᱮ ᱛᱮ ᱦᱩᱭ ᱟᱵᱚᱱᱟ᱾ ᱡᱚᱵ ᱛᱚᱠ ᱟᱵᱚᱣᱟᱜ ᱦᱤᱥᱴᱨᱤ ᱵᱟᱵᱚᱱ ᱧᱟᱢ ᱟᱠᱟᱫ, ᱛᱚᱵ ᱛᱚᱠ ᱢᱟᱲᱟᱝ ᱫᱚ ᱵᱟᱵᱚᱱ ᱪᱟᱞᱟᱣ ᱫᱟᱲᱮᱭᱟᱜᱼᱟ᱾ ᱟᱹᱰᱤᱜᱟᱱ ᱜᱟᱞᱚᱪ ᱢᱟ ᱢᱮᱱᱟᱜ ᱜᱮᱭᱟ, ᱛᱚᱵᱮ ᱞᱟᱡ ᱦᱚᱸ ᱯᱟᱞᱮ ᱟᱵᱚᱭ ᱦᱚᱦᱚᱣᱟᱵᱚᱱ ᱠᱟᱱᱟ, ᱨᱮᱸᱜᱮᱡᱮᱫ ᱵᱚᱱᱟ᱾ ᱟᱨ ᱟᱹᱰᱤ ᱦᱚᱲᱟᱜ ᱜᱟᱞᱚᱪ, ᱟᱹᱰᱤ ᱵᱷᱮᱜᱟᱨ ᱵᱷᱮᱜᱟᱨ ᱜᱟᱞᱚᱪ, ᱯᱟᱞᱮ ᱞᱟᱠᱷ ᱴᱟᱠᱟ ᱵᱚᱱ ᱮᱢ ᱨᱮᱦᱚᱸ ᱚᱱᱠᱟᱱ ᱜᱟᱞᱚᱪ ᱫᱚ ᱵᱟᱵᱚᱱ ᱧᱟᱢ ᱫᱟᱲᱮᱭᱟᱜᱼᱟ᱾ ᱟᱹᱰᱤ ᱥᱤᱵᱤᱞᱟᱱ ᱜᱟᱞᱚᱪ, ᱡᱚᱢ ᱧᱩ ᱥᱩᱢᱩᱝ ᱨᱮ ᱟᱨ ᱮᱱᱮᱡ ᱥᱮᱨᱮᱧ ᱥᱩᱢᱩᱝ ᱨᱮᱫᱚ ᱯᱟᱞᱮ ᱨᱟᱹᱥᱠᱟᱹ ᱫᱚ ᱵᱟᱹᱱᱩᱜ ᱟᱹᱱᱤᱡ᱾ ᱟᱨ ᱱᱚᱣᱟ ᱠᱟᱛᱷᱟ ᱨᱮᱦᱚᱸ ᱟᱹᱰᱤ ᱫᱟᱢᱟᱱ ᱢᱮᱱᱟᱜᱼᱟ᱾ ᱟᱨ ᱟᱯᱮ ᱠᱚ ᱱᱚᱣᱟ ᱟᱸᱡᱚᱢ ᱞᱟᱹᱜᱤᱫ ᱩᱱᱟᱹᱜ ᱯᱮᱥᱮᱱᱥ ᱢᱮᱱᱟᱜᱼᱟ, ᱚᱱᱟᱛᱮ ᱟᱯᱮ ᱠᱚᱴᱷᱮᱱ ᱠᱩᱢᱩᱴ ᱯᱟᱥᱴᱟ ᱠᱷᱚᱱ ᱥᱟᱭ ᱥᱟᱭ ᱥᱟᱨᱦᱟᱣ᱾ ᱟᱨ ᱱᱚᱣᱟ ᱜᱟᱞᱚᱪ ᱟᱠᱷᱲᱟ ᱫᱚ ᱱᱚᱝᱠᱟ ᱜᱮ ᱱᱟᱦᱟᱜ ᱛᱚᱸᱜᱮ ᱛᱟᱦᱮᱱᱟ᱾ ᱤᱠᱷᱟᱹᱱ ᱚᱱᱟ ᱢᱟᱲᱟᱝ ᱨᱮ ᱢᱤᱫᱴᱟᱝ ᱵᱨᱮᱠ ᱵᱚᱱ ᱦᱟᱛᱟᱣᱟ, ᱫᱟᱠᱟ ᱡᱚᱢ ᱵᱨᱮᱠ᱾ ᱚᱱᱟᱛᱮ ᱡᱚᱛᱚ ᱦᱚᱲᱤᱧ ᱱᱮᱦᱚᱨ ᱵᱚᱱᱟ, ᱫᱮᱞᱟ ᱵᱚᱱ ᱡᱚᱢ ᱟᱹᱜᱩ ᱞᱮᱜᱮ ᱫᱟᱠᱟ ᱡᱚᱢ᱾ ᱴᱷᱤᱠ 3 ᱵᱟᱡᱮ ᱠᱷᱟᱱ ᱟᱨ ᱫᱚᱦᱲᱟ ᱱᱚᱣᱟ ᱜᱟᱞᱚᱪ ᱟᱠᱷᱲᱟ ᱪᱟᱹᱞᱩ ᱠᱚᱜᱼᱟ᱾ ᱚᱱᱟᱛᱮ ᱫᱮᱞᱟ ᱵᱚᱱ ᱦᱟᱱᱟ ᱫᱟᱠᱟ ᱡᱚᱢ ᱯᱟᱥᱴᱟ ᱵᱚᱱ ᱟᱫᱮᱨ ᱤᱫᱤᱭᱟ᱾ ᱟᱫᱚ ᱵᱚᱭᱦᱟ ᱠᱚ, ᱡᱟᱦᱟᱸ ᱱᱤᱛᱚᱜ ᱫᱟᱠᱟ ᱡᱚᱢ ᱵᱟᱠᱷᱨᱟ ᱛᱮ ᱠᱤᱪᱷᱤ ᱥᱟᱯᱲᱟᱣ ᱵᱟᱲᱟ ᱦᱩᱭ ᱠᱟᱱᱟ᱾ ᱟᱯᱮ ᱯᱮ ᱧᱮᱞ ᱠᱮᱫ ᱛᱟᱵᱚᱱᱟ, ᱠᱤᱪᱷᱤ ᱜᱟᱱ ᱜᱟᱞᱚᱪ ᱦᱩᱭ ᱵᱟᱲᱟᱭᱮᱱᱟ, ᱱᱚᱝᱠᱟ ᱜᱮ ᱜᱟᱹᱠᱷᱩᱲᱤᱭᱟᱹ ᱜᱚᱢᱠᱮ ᱛᱟᱠᱚ ᱠᱚ ᱞᱟᱹᱭ ᱵᱟᱲᱟ ᱠᱮᱫᱟ᱾ ᱟᱨ ᱚᱱᱟ ᱥᱟᱶᱛᱮ ᱱᱤᱛᱚᱜ ᱫᱚ ᱠᱤᱪᱷᱤ ᱟᱵᱚ ᱫᱟᱠᱟ ᱡᱚᱢ ᱵᱟᱠᱷᱨᱟ ᱠᱚ ᱥᱟᱯᱲᱟᱣ ᱟᱠᱟᱱ ᱛᱟᱵᱚᱱᱟ᱾ ᱫᱟᱠᱟ ᱡᱚᱢ ᱯᱚᱨᱮ ᱟᱨ ᱠᱤᱪᱷᱤ ᱜᱟᱱ ᱦᱟᱸᱜ ᱵᱟᱹᱲᱛᱤ ᱦᱟᱱᱛᱮ ᱜᱟᱞᱚᱪ ᱦᱩᱭᱩᱜᱼᱟ᱾ ᱟᱵᱚ ᱥᱩᱠᱩᱢᱟᱨ ᱜᱚᱢᱠᱮ ᱛᱟᱹᱠᱤᱱ ᱠᱤᱪᱷᱩ ᱵᱟᱨ ᱯᱮ ᱠᱤᱱ ᱨᱚᱲᱟ ᱱᱟᱦᱟᱜ ᱫᱟᱠᱟ ᱡᱚᱢ ᱯᱚᱨᱮ, ᱟᱯᱮ ᱯᱮ ᱧᱮᱞ ᱫᱟᱲᱮᱭᱟᱜᱼᱟ ᱱᱟᱦᱟᱜ ᱱᱚᱝᱠᱟ ᱜᱮ ᱫᱟᱠᱟ ᱡᱚᱢ ᱞᱟᱹᱜᱤᱫ᱾ ᱴᱷᱤᱠ ᱜᱮᱭᱟ, ᱱᱚᱝᱠᱟ ᱜᱮ ᱛᱟᱦᱮᱸ ᱠᱚᱜ ᱛᱟᱵᱚᱱ ᱯᱮ᱾ ᱚᱱᱟ ᱥᱮ ᱱᱚᱝᱠᱟ ᱜᱮ ᱟᱨᱚ ᱪᱮᱫ ᱟᱨ ᱢᱤᱫᱴᱮᱱ ᱩᱪᱷᱟᱹᱱ᱾